ᱪᱟᱞᱟᱜ ᱠᱟᱱᱟ, ᱟᱯᱮ ᱟᱹᱯᱤᱱ ᱜᱟᱹᱰᱤ ᱟᱯᱮ ᱱᱚᱰᱮ ᱜᱮ ᱚᱰᱚᱠ ᱯᱮ᱾ ᱪᱮᱫ ᱠᱚ ᱚᱥᱩᱵᱤᱫᱷᱟ ᱠᱟᱱᱟ, ᱪᱮᱫ ᱟᱞᱮᱭᱟᱜ ᱫᱟᱹᱲ ᱧᱚᱜ ᱢᱟ ᱠᱚᱢ ᱥᱮ ᱠᱚᱢ᱾ ᱵᱷᱟᱹᱜᱤ ᱵᱷᱟᱹᱞᱤ ᱦᱤᱡᱩᱜᱼᱟ 26 ᱠᱷᱚᱱ ᱫᱚ᱾ एक कतार में खड़े हो जाएंगे। एक हमारे अतिथि साहब हैं, खिलाड़ियों के साथ मुखातिब होने के लिए। ᱢᱮᱱᱟᱜ ᱟᱠᱟᱫ ᱠᱤᱱᱟ ᱢᱩᱠᱷᱭᱚ ᱚᱛᱤᱛᱷᱤ ᱞᱮᱠᱟᱛᱮ, ᱥᱟᱶᱛᱮ ᱢᱮᱱᱟᱜ ᱟᱠᱟᱫ ᱠᱤᱱᱟ ᱥᱟᱭᱤᱰ, ᱥᱟᱭᱤᱰ, ᱥᱟᱭᱤᱰ᱾ ᱵᱮᱴᱟ, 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 ᱵᱮᱴᱟ᱾ ᱡᱤᱞᱟ ᱯᱚᱨᱤᱥᱚᱫ ᱛᱤᱨᱤᱝ ᱵᱞᱚᱠ ᱠᱷᱚᱱᱟᱜ ᱯᱨᱚᱥᱟᱱᱛᱚ ᱢᱚᱝᱜᱚᱞ ᱜᱚᱢᱠᱮ ᱛᱟᱹᱠᱤᱱ ᱦᱚᱨᱮ ᱠᱨᱤᱥᱱᱚ ᱢᱚᱝᱜᱚᱞ ᱵᱷᱟᱭ ᱛᱟᱹᱠᱤᱱ ᱥᱟᱶ ᱩᱯᱨᱩᱢ ᱫᱚᱦᱚ ᱞᱟᱹᱜᱤᱫ ᱛᱮ ᱯᱷᱟᱭᱱᱟᱞ ᱨᱮᱭᱟᱜ ᱢᱩᱠᱟᱵᱞᱟ ᱱᱤᱛᱚᱜ ᱦᱩᱭᱩᱜ ᱞᱟᱹᱜᱤᱫ ᱟᱨ ᱠᱷᱮᱞᱳᱰᱤᱭᱟᱹ ᱠᱚ ᱥᱟᱶ ᱩᱯᱨᱩᱢ ᱫᱚᱦᱚ ᱱᱤᱛᱚᱜ मैदान के अंदर खिलाड़ियों को उपस्थित होने के लिए परिचय प्राप्त करने के लिए, चूंकि शुरुआत होने वाली है फाइनल का। নিশ্চিত ভাবে জেএমএসসি জেলার ভিতরে আমরা ফুটবল ইতিহাসে হাল পাতিয়ে ফুটবল জিতিব, সংরক্ষণ বিরুদ্ধে লড়িব, চলিত বর্ষ 2025 ফাইনাল ଖେଳୁଛନ୍ତି ଏପିଏଫ୍ସି କଲାପାହାଡ଼ି ଏବଂ ତାଙ୍କ ସହିତ ପ୍ରତିଦ୍ୱନ୍ଦ୍ୱିତା କରିବେ ଏ ଟିମ୍ ହେଉଛି ଏପିଜେ ଅବଦୁଲ କଲାମ ଏଫ୍ସି। ନିଶ୍ଚିତ ଭାବେ ଏହି କ୍ରୀଡ଼ା କିଛି ଆଶା ଏବଂ ପ୍ରତ୍ୟାଶାକୁ ନେଇକି କାହାର ସ୍ୱପ୍ନ ସାକାର ହେବ, କାହାର ସ୍ୱପ୍ନ ବେକାର ହେବ। ଦୁଇ ଦଳର ପ୍ରଶଂସକ ନିଜ ଟିମ୍ର ବିଜୟ ହାସଲ ପାଇଁ ଈଶ୍ୱରଙ୍କ ନିକଟରେ ପ୍ରାର୍ଥନା କରୁଛନ୍ତି ଏବଂ ଆଜି ଈଶ୍ୱରଙ୍କ ଉପରେ ଆଶୀର୍ବାଦ କରିବେ ଆଉ ହାତୀ କାହା ଉପରେ ଆଶୀର୍ବାଦ କରୁଛନ୍ତି ଆପଣମାନେ ଜାଣିବେ। ଅନେକ ପ୍ରଶ୍ନ ଅଛି। ସେମାନେ କହୁଛନ୍ତି ଯେ ଚାମ୍ପିୟନ ଏହି ଟୁର୍ଣ୍ଣାମେଣ୍ଟ। ᱦᱚᱸ ᱜᱟᱛᱮ ᱠᱚ, ᱟᱨ ᱱᱤᱛᱚᱜ ᱱᱟᱦᱟᱜ ᱵᱚᱱ ᱧᱮᱞ ᱫᱟᱲᱮᱭᱟᱜᱼᱟ ᱯᱷᱟᱭᱱᱮᱞ ᱮᱱᱮᱡ ᱛᱟᱵᱚ, ᱡᱟᱦᱟᱸ ᱪᱮ ᱮᱯᱤᱡᱮ ᱟᱵᱫᱩᱞ ᱠᱟᱞᱟᱢ ᱵᱷᱟᱨᱥᱮᱥ ᱵᱞᱟᱠ ᱦᱤᱞ ᱯᱟᱦᱟᱲᱤ ᱱᱟᱦᱟᱜ ᱱᱤᱛᱚᱜ ᱪᱟᱸᱫᱽᱨᱚᱠᱚ ᱯᱟᱦᱴᱟ ᱠᱚ ᱛᱤᱸᱜᱩ ᱠᱟᱱᱟ᱾ ᱚᱱᱟ ᱥᱟᱶ ᱥᱟᱶᱛᱮ ᱮᱯᱤᱡᱮ ᱟᱵᱫᱩᱞ ᱠᱟᱞᱟᱢ ᱱᱟᱦᱟᱜ ᱪᱟᱸᱫᱚ ᱥᱩᱨ ᱯᱟᱦᱴᱟ ᱨᱮ, ᱢᱮᱱᱫᱚ ᱱᱩᱠᱩ ᱠᱟᱱᱟ ᱠᱚ ᱛᱟᱵᱚ᱾ ᱴᱷᱤᱠ ᱜᱮᱭᱟ, ᱱᱚᱛᱮ ᱱᱟᱦᱟᱜ ᱢᱮᱱᱟᱜ ᱠᱚᱣᱟ, ᱱᱚᱛᱮ ᱱᱟᱦᱟᱜ ᱵᱞᱟᱠ ᱦᱤᱞ ᱠᱟᱞᱟ ᱯᱟᱦᱟᱲᱤ ᱛᱟᱵᱚ᱾ ᱴᱷᱤᱠ ᱜᱮᱭᱟ, ᱵᱞᱟᱠ ᱦᱤᱞ ᱠᱟᱞᱟ ᱯᱟᱦᱟᱲᱤ ᱱᱚᱛᱮ ᱱᱟᱦᱟᱜ ᱢᱮᱱᱟᱜ ᱠᱚᱣᱟ᱾ ᱟᱨ ᱟᱹᱰᱤ ᱡᱚᱵᱚᱨᱡᱚᱥᱛ ᱱᱟᱦᱟᱜ ᱢᱮᱪ ᱦᱩᱭᱩᱜᱼᱟ ᱱᱤᱛᱚᱜ᱾ ᱛᱚ ᱴᱷᱤᱠ ᱜᱮᱭᱟ, ᱱᱮᱣᱛᱟ ᱯᱮᱲᱟ ᱠᱚ ᱦᱟᱸᱜ ᱱᱤᱛᱚᱜ ᱠᱚ ᱨᱩᱣᱟᱹᱲ ᱥᱮᱱᱚᱜᱼᱟ ᱛᱟᱵᱚ᱾ ᱟᱨ ᱟᱹᱰᱤ ᱩᱥᱟᱹᱨᱟ ᱠᱷᱮᱞ ᱮᱛᱚᱦᱚᱵᱚᱜᱼᱟ᱾ ᱦᱚᱸ ᱜᱟᱛᱮ ᱠᱚ, ᱟᱨ ᱱᱚᱰᱮ ᱦᱟᱸᱜ ᱥᱟᱣᱩᱛᱷ ᱟᱯᱷᱨᱤᱠᱟ ᱠᱷᱚᱱ ᱦᱟᱸᱜ ᱠᱤᱱ ᱦᱮᱡ ᱥᱮᱴᱮᱨ ᱟᱠᱟᱱᱟ᱾ ᱡᱟᱦᱟᱸ ᱮᱯᱤᱡᱮ ᱟᱵᱫᱩᱞ ᱠᱟᱞᱟᱢ ᱴᱤᱢ ᱨᱮᱫᱚ ᱱᱟᱦᱟᱜ ᱛᱟᱵᱚ ᱱᱩᱠᱤᱱ ᱦᱟᱸᱜ ᱢᱮᱱᱟᱜ ᱟᱠᱟᱫ ᱠᱤᱱᱟ ᱛᱟᱵᱚ, ᱱᱚᱛᱮ ᱨᱮᱱ ᱱᱩᱠᱤᱱ ᱥᱟᱣᱩᱛᱷ ᱟᱯᱷᱨᱤᱠᱟ ᱨᱮᱱ ᱠᱟᱱᱟ ᱠᱤᱱ ᱛᱟᱵᱚ ᱱᱩᱠᱤᱱ, ᱧᱮᱞ ᱫᱟᱲᱮᱭᱟᱠᱤᱱ ᱠᱟᱱ ᱜᱮᱭᱟ ᱯᱮ᱾ ᱟᱹᱠᱤᱱᱟᱜ ᱧᱩᱛᱩᱢ ᱛᱟᱹᱠᱤᱱ ᱦᱟᱸᱜ ᱯᱩᱜᱵᱟ, ᱟᱨ ᱟᱹᱰᱤ ᱱᱟᱯᱟᱭ ᱜᱮ ᱡᱟᱦᱳᱠ᱾ ᱳᱠᱮ, ᱱᱤᱛᱚᱜ ᱴᱟᱭᱤᱢ ᱵᱟᱹᱪᱩᱜ ᱟᱹᱱᱤᱡ ᱦᱟᱸᱜ, ᱦᱮᱸ ᱪᱮ? ᱟᱨ ᱱᱤᱛᱚᱜ ᱦᱟᱸᱜ ᱥᱮᱞᱯᱷᱤ ᱠᱚ ᱦᱟᱛᱟᱣ ᱦᱩᱭᱩᱜᱼᱟ, ᱯᱷᱳᱴᱳ᱾ ᱱᱚᱰᱮ ᱛᱟᱵᱚᱱ ᱦᱟᱸᱜ ᱪᱟᱹᱞᱩ ᱟᱠᱟᱱᱟ ᱜᱨᱟᱣᱩᱱᱰ ᱵᱤ ᱨᱮᱦᱚᱸ ᱟᱹᱰᱤ ᱱᱟᱯᱟᱭ ᱜᱮ, ᱟᱹᱰᱤ ᱫᱚᱢᱫᱟᱨ ᱟᱨ ᱟᱹᱰᱤ ᱠᱷᱟᱥ ᱱᱟᱦᱟᱜ ᱮᱱᱮᱡ ᱫᱚ ᱦᱩᱭᱩᱜ ᱠᱟᱱᱟ ᱛᱟᱵᱚᱱ᱾ ᱱᱚᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱛᱟᱲᱟᱛᱟᱲᱤ ᱜᱮ ᱦᱩᱭᱩᱜ ᱠᱟᱱᱟ ᱮᱱᱮᱡ ᱫᱚ᱾ ᱱᱤᱛᱚᱜ ᱜᱨᱟᱣᱩᱱᱰ ᱮ ᱨᱮ ᱱᱟᱦᱟᱜ ᱮᱱᱮᱡ ᱮᱛᱚᱦᱚᱵᱚᱜ ᱞᱟᱹᱜᱤᱫ ᱛᱟᱵᱚᱱ᱾ ᱱᱤᱛᱚᱜ ᱱᱟᱦᱟᱜ ᱡᱮ ᱱᱚᱰᱮ ᱡᱮ ᱡᱟᱦᱟᱸ ᱪᱮ ᱮᱯᱤᱡᱮ ᱟᱵᱫᱩᱞ ᱠᱟᱞᱟᱢ, ᱚᱱᱟ ᱥᱟᱶ ᱥᱟᱶᱛᱮ ᱱᱟᱦᱟᱜ ᱵᱞᱟᱠ ᱦᱤᱞ ᱠᱟᱞᱟ ᱯᱟᱦᱟᱲᱤ ᱥᱟᱶ ᱨᱮᱠᱚ ᱮᱱᱮᱡ ᱠᱟᱱᱟ᱾ ᱟᱨ ᱵᱞᱟᱠ ᱦᱤᱞ ᱠᱟᱞᱟ ᱯᱟᱦᱟᱲᱤ ᱫᱚ ᱱᱟᱦᱟᱜ ᱪᱟᱸᱫᱚ ᱦᱟᱹᱥᱩᱨ ᱯᱟᱦᱴᱟ ᱨᱮ ᱟᱨ ᱮᱯᱤᱡᱮ ᱟᱵᱫᱩᱞ ᱠᱟᱞᱟᱢ ᱫᱚ ᱱᱟᱦᱟᱜ ᱪᱟᱸᱫᱚᱨᱠᱟ ᱯᱟᱦᱴᱟ ᱨᱮ ᱡᱟᱦᱟᱸ ᱪᱮ ᱟᱨᱟᱜ ᱡᱟᱹᱨᱥᱤ ᱱᱟᱦᱟᱜ ᱠᱚ ᱦᱚᱨᱚᱜ ᱟᱠᱟᱫ ᱛᱟᱵᱚ᱾ ᱟᱨ ᱮᱱᱮᱡ ᱢᱮᱱ ᱢᱮᱱ ᱛᱮᱜᱮ ᱱᱟᱦᱟᱜ ᱮᱛᱚᱦᱚᱵ ᱩᱛᱟᱹᱨ ᱮᱱᱟ ᱛᱟᱵᱚ ᱟᱨ ᱱᱚᱜᱼᱚᱭ ᱪᱟᱹᱞᱩ ᱩᱛᱟᱹᱨ ᱮᱱᱟ ᱯᱩᱨᱟᱹ ᱜᱮ᱾ ᱟᱨ ᱟᱹᱰᱤ ᱡᱚᱵᱚᱨᱡᱚᱥᱛ ᱮᱱᱮᱡ ᱦᱩᱭᱩᱜ ᱠᱟᱱᱟ᱾ ᱟᱨ ᱡᱟᱣ ᱱᱚᱰᱮ ᱧᱮᱞ ᱡᱚᱝ ᱦᱚᱸ ᱜᱮᱫᱟᱨᱟᱝ ᱟᱹᱰᱤ ᱡᱳᱨ ᱦᱩᱭ ᱟᱠᱟᱱᱟ᱾ ᱦᱚᱲ ᱜᱚᱴᱟ ᱯᱟᱲᱟ ᱢᱟᱱᱮ ᱵᱟᱦᱟ ᱢᱟᱞᱟ ᱞᱮᱠᱟ ᱟᱨᱟᱣ ᱠᱚ ᱞᱮᱠᱟ ᱢᱮᱱᱟᱜ ᱠᱚᱣᱟ ᱛᱟᱵᱚ᱾ ᱟᱹᱰᱤ ᱱᱟᱯᱟᱭ, ᱟᱹᱰᱤ ᱠᱷᱟᱥ ᱵᱩᱡᱷᱟᱹᱜ ᱠᱟᱱᱟ ᱡᱟᱣ᱾ ପୁରସ୍କାର ରାଶି ଭାଇ ଜୀବନ ଏମିତି ଚଲାପଥଟିଏ ଫୁଲ ଥାଉ କଣ୍ଟା ଥାଉ। ᱟᱨ ᱦᱚᱸ ᱠᱟᱛᱮ ᱠᱚ ᱵᱟᱰᱟᱭ ᱡᱚᱝ ᱠᱟᱛᱷᱟ, ᱱᱚᱰᱮ ᱱᱟᱦᱟᱜ ᱟᱵᱫᱩᱞ ᱠᱟᱞᱟᱢ ᱴᱤᱢ ᱨᱮᱫᱚ ᱱᱟᱦᱟᱜ ᱢᱤᱫᱴᱟᱝ ᱱᱤᱜᱽᱨᱳ ᱴᱤᱢ ᱦᱚᱸ ᱢᱮᱱᱟᱭᱟ, ᱢᱮᱱᱫᱚ ᱥᱟᱣᱩᱛᱷ ᱟᱯᱷᱨᱤᱠᱟ ᱠᱷᱚᱱᱟᱜ ᱮ ᱥᱚᱦᱚᱨ ᱥᱮᱴᱮᱨ ᱠᱟᱱᱟ, ᱢᱮᱱᱫᱚ ᱟᱵᱩ ᱪᱮ ᱠᱟᱵᱩ ᱪᱮᱫ ᱧᱩᱛᱩᱢ ᱡᱟᱦᱳᱭ ᱞᱟᱹᱭ ᱠᱮᱜᱼᱟ, ᱟᱹᱰᱤ ᱠᱷᱟᱥ ᱧᱩᱛᱩᱢ ᱠᱟᱱᱟ᱾ ᱛᱟ ᱵᱟᱵᱚ ᱩᱭᱦᱟᱹᱨ ᱫᱟᱲᱮᱭᱟᱜ ᱠᱟᱱᱟ ᱪᱮᱫ ᱧᱩᱛᱩᱢ ᱪᱚᱭ ᱞᱟᱹᱭ ᱠᱮᱜᱼᱟ᱾ ᱡᱟᱦᱳ, ᱩᱱᱤ ᱡᱟᱦᱟᱸᱭ ᱡᱚᱛᱚ ᱠᱷᱚᱱᱮ ᱩᱥᱩᱞᱟ ᱛᱟᱠᱚ, ᱩᱱᱤ ᱠᱚᱲᱟ ᱠᱟᱱᱟ ᱱᱟᱦᱟᱜ ᱥᱟᱣᱩᱛᱷ ᱟᱯᱷᱨᱤᱠᱟ ᱠᱚᱲᱟ, ᱟᱨ ᱩᱱᱤ ᱫᱚ ᱱᱟᱦᱟᱜ ᱱᱤᱜᱽᱨᱳ ᱠᱟᱱᱟ ᱛᱟᱵᱚ᱾ ᱟᱨ ᱚᱱᱠᱟ ᱜᱮ ᱟᱹᱰᱤ ᱛᱟᱜᱽᱲᱟ ᱩᱱᱤ ᱦᱚᱸᱭ ᱠᱷᱮᱞᱮᱜᱼᱟ᱾ ᱟᱫᱚ ᱛᱮᱦᱮᱧ ᱫᱚ ᱢᱤᱫᱴᱟᱜ ᱜᱮᱭᱟ ᱱᱟᱦᱟᱜ ᱛᱟᱵᱚ, ᱴᱷᱤᱠ ᱜᱮᱭᱟ᱾ ᱟᱨ ᱡᱟᱦᱳ, ᱟᱹᱰᱤ ᱡᱚᱵᱚᱨᱡᱚᱥᱛ ᱦᱩᱭ ᱠᱟᱱᱟ ᱛᱮᱦᱮᱧ ᱱᱩᱠᱤᱱᱟᱜ ᱢᱮᱪ ᱛᱟᱞᱟᱨᱮ ᱟᱹᱰᱤ ᱡᱚᱵᱚᱨᱡᱚᱥᱛ ᱯᱷᱟᱭᱱᱟᱞ ᱦᱩᱭᱩᱜᱼᱟ᱾ ᱟᱨ ᱱᱚᱜᱼᱚᱭ ᱱᱟᱦᱟᱜ ᱟᱹᱭᱩᱵ ᱩᱛᱟᱹᱨ ᱠᱟᱱᱟ᱾ ᱟᱨ ᱱᱚᱰᱮ ᱧᱮᱞ ᱧᱮᱞ ᱛᱮᱜᱮ ᱱᱟᱦᱟᱜ ᱱᱚᱜᱼᱚᱭ ᱱᱤᱛᱚᱜ ᱟᱹᱭᱩᱵ ᱩᱛᱟᱹᱨᱚᱜ ᱠᱟᱱᱟ ᱟᱨ ᱟᱹᱰᱤ ᱠᱷᱟᱥ, ᱟᱹᱰᱤ ᱡᱚᱵᱚᱨᱡᱚᱥᱛ ᱦᱩᱭ ᱠᱟᱱᱟ᱾ ᱟᱨ ᱚᱱᱠᱟ ᱜᱮ ᱵᱤ ᱜᱚᱰᱟ ᱨᱮᱦᱚᱸ ᱟᱹᱰᱤ ᱡᱚᱵᱚᱨᱡᱚᱥᱛ ᱪᱟᱹᱞᱩ ᱟᱠᱟᱱᱟ ᱮᱱᱮᱡ᱾ ᱟᱨ ᱟᱹᱰᱤ ᱛᱟᱲᱟᱛᱟᱲᱤ ᱱᱟᱦᱟᱜ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ᱾ ᱡᱟᱦᱳ, ᱟᱹᱰᱤ ᱠᱷᱟᱥ᱾ इंडिविजुअल प्राइज है, इंडिविजुअल प्राइज के लिए कुछ क्राइटेरिया है। जो टीम प्यार पूरे तरीके से खेलते होंगे, सब डिसीजन को मान लेते होंगे, वही टीम को ये, वही प्लेयर को ही मिलेगा मैन ऑफ the match. जैसे कि बहुत सारा आपके लिए बहुत कुछ मैन ऑफ the match जैसा है, लेकिन आपको उसके लिए सही तरीके से मैच को खेलना होगा। और उसी के साथ साथ हम सभी ᱮᱯᱤᱡᱮ ᱟᱵᱫᱩᱞ ᱠᱟᱞᱟᱢ᱾ ᱛᱚ, ᱟᱹᱰᱤ ᱱᱟᱯᱟᱭ ᱠᱚᱢᱵᱤᱱᱮᱥᱚᱱ ᱛᱟᱦᱮᱸ ᱠᱟᱱᱟ ᱵᱟᱱᱟᱨ ᱴᱤᱢ ᱨᱮᱜᱮ᱾ ᱠᱷᱮᱞᱳᱰᱤᱭᱟᱹ ᱠᱷᱮᱞ ᱠᱚ ᱵᱷᱤᱛᱨᱤ ᱪᱮᱫ ᱦᱚᱸ ᱦᱩᱭ ᱫᱟᱲᱮᱭᱟᱜᱼᱟ ᱥᱚᱢᱵᱷᱟᱵᱚᱱᱟ᱾ ᱠᱷᱮᱞ ᱨᱮᱱᱟᱜ ᱠᱷᱩᱵ ᱥᱤᱜᱷᱨᱚ ᱢᱟᱫᱷᱭᱚᱢ ᱨᱮ ᱟᱡᱤᱨ ᱮᱦᱤ ପେନାଲ୍ଟି ସୁଟ୍ ଆଉଟ୍ ବି ଫିଲ୍ଡ ପାଇଁ। ବି ଫିଲ୍ଡରେ ଆପଣମାନେ ଦେଖୁଛନ୍ତି, ᱡᱟᱦᱳ, ᱮᱱᱮᱡ ᱫᱚ ᱱᱟᱦᱟᱜ ᱪᱟᱵᱟ ᱟᱠᱟᱱᱟ ᱛᱟᱵᱚ᱾ ᱱᱤᱛᱚᱜ ᱯᱮᱱᱟᱞᱴᱤ ᱥᱚᱴ ᱦᱩᱭᱩᱜᱼᱟ᱾ ᱟᱹᱰᱤ ᱵᱮᱥ, ᱟᱹᱰᱤ ᱱᱟᱯᱟᱭ ᱠᱟᱛᱷᱟ ᱠᱟᱱᱟ᱾ ᱡᱟᱦᱳ, ᱛᱟᱵᱚ ᱡᱟᱦᱟᱸ ᱪᱮ ᱮᱯᱤᱡᱮ ᱟᱵᱫᱩᱞ ᱠᱟᱞᱟᱢ ᱵᱷᱟᱨᱥᱮᱥ ᱵᱞᱟᱠ ᱦᱤᱞ ᱠᱟᱞᱟ ᱯᱟᱦᱟᱲᱤ, ᱚᱱᱟ ᱯᱮᱱᱟᱞᱴᱤ ᱠᱤᱠ ᱨᱮ ᱚᱠᱚᱭ ᱠᱟᱱᱟ ᱦᱟᱨ ᱡᱤᱛ ᱠᱟᱱᱟ, ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱱᱚᱣᱟ ᱫᱚ ᱱᱟᱦᱟᱜ ᱥᱚᱢᱚᱭ ᱠᱚ ᱮᱱᱮᱡ ᱜᱮᱭᱟ᱾ ᱡᱟᱦᱳ, ᱛᱟᱵᱚ ᱜᱳᱞ ᱜᱚᱫ ᱟᱠᱟᱱᱟ ᱢᱤᱫᱴᱟᱝ ᱮᱯᱤᱡᱮ᱾ ᱡᱟᱦᱳ, ᱱᱩᱠᱩ ᱦᱚᱸ ᱱᱟᱜ ᱠᱚ ᱜᱳᱞ ᱜᱚᱫ ᱠᱮᱜᱼᱟ ᱛᱟᱵᱚ, ᱥᱮᱢ ᱜᱮᱭᱟ ᱱᱟᱦᱟᱜ ᱛᱟᱠᱚ᱾ ᱡᱟᱦᱳ᱾ ᱱᱤᱛᱚᱜ ᱛᱟᱵᱚ ᱵᱞᱟᱠ ᱦᱤᱞ ᱠᱟᱞᱟ ᱯᱟᱦᱟᱲᱤ ᱦᱚᱸ ᱱᱟᱜ ᱠᱚ ᱜᱳᱞ ᱜᱚᱫ ᱠᱮᱜᱼᱟ᱾ ᱱᱚᱣᱟ ᱠᱟᱛᱮ ᱠᱚ ᱱᱤᱛᱚᱜ ᱱᱟᱜ ᱵᱚᱱ ᱧᱮᱞ ᱠᱟᱱᱟ, ᱡᱟᱦᱳ, ᱟᱹᱰᱤ ᱴᱮᱞᱮᱱᱴ ᱵᱚᱭ᱾ ᱱᱚᱣᱟ ᱦᱚᱸ ᱛᱟᱵᱚ ᱠᱚ ᱜᱳᱞ ᱜᱚᱫ ᱜᱮᱭᱟ ᱱᱟᱦᱟᱜ, ᱡᱟᱦᱟᱸ ᱪᱮ ᱮᱯᱤᱡᱮ ᱟᱵᱫᱩᱞ ᱠᱟᱞᱟᱢ ᱴᱤᱢ᱾ ᱡᱤᱛᱠᱟᱹᱨ ᱮᱱᱟ ᱠᱚ ᱱᱟᱦᱟᱜ, ᱵᱞᱟᱠ ᱦᱤᱞ ᱠᱟᱞᱟ ᱯᱟᱦᱟᱲᱤ ᱠᱚᱲᱟ ᱱᱟᱦᱟᱜ ᱠᱚ ᱡᱤᱛᱠᱟᱹᱨ ᱮᱱᱟ᱾ ᱵᱞᱟᱠ ᱦᱤᱞ ᱠᱟᱞᱟ ᱯᱟᱦᱟᱲᱤ ᱠᱚᱲᱟ ᱠᱚᱫᱚ ᱱᱚᱛᱮ ᱨᱮ ᱢᱮᱱᱟᱜ ᱠᱚᱣᱟ᱾ ᱟᱨ ᱦᱚᱸ ᱠᱟᱛᱮ ᱠᱚ ᱱᱚᱛᱮ ᱨᱮᱵᱚᱱ ᱧᱮᱞ ᱫᱟᱲᱮᱭᱟᱠᱚ ᱠᱟᱱᱟ ᱱᱟᱦᱟᱜ, ᱵᱞᱟᱠ ᱦᱤᱞ ᱠᱟᱞᱟ ᱯᱟᱦᱟᱲᱤ ᱠᱚᱲᱟ ᱱᱟᱦᱟᱜ ᱱᱤᱭᱟᱹ 2000 ᱰᱤᱥᱮᱢᱵᱚᱨ 13 ᱨᱮᱫᱚ ᱱᱟᱦᱟᱜ ᱠᱚ ᱪᱟᱢᱯᱤᱭᱟᱱ ᱮᱱᱟ᱾ ᱱᱚᱰᱮ ᱠᱚᱲᱟ ᱟᱸᱡᱚᱢ ᱟᱯᱮ, ᱱᱩᱠᱩ ᱠᱟᱱᱟ ᱠᱚ ᱵᱞᱟᱠ ᱦᱤᱞ ᱠᱟᱞᱟ ᱯᱟᱦᱟᱲᱤ ᱠᱚᱲᱟ᱾ ᱟᱨ ᱚᱱᱟ ᱥᱟᱶ ᱥᱟᱶᱛᱮ ᱨᱟᱱᱟᱨᱥ ᱟᱯ ᱞᱮᱠᱟᱛᱮ ᱱᱟᱦᱟᱜ ᱠᱚ ᱛᱟᱦᱮᱸᱭᱮᱱᱟ ᱱᱤᱭᱟᱹ ᱫᱷᱟᱣ ᱨᱮ, ᱡᱟᱦᱟᱸ ᱪᱮ ᱱᱟᱦᱟᱜ ᱮᱯᱤᱡᱮ ᱟᱵᱫᱩᱞ ᱠᱟᱞᱟᱢ ᱟᱨ ᱱᱤᱛᱚᱜ ᱡᱮᱵᱤᱥᱤ, ᱱᱚᱣᱟ 2025 ᱰᱤᱥᱮᱢᱵᱚᱨ ᱨᱮ ᱡᱟᱦᱟᱸ ᱛᱟᱦᱮᱸ ᱯᱷᱟᱭᱱᱟᱞ ᱢᱮᱪ, ᱟᱨ ᱚᱱᱟ ᱫᱚ ᱦᱟᱸᱜ ᱛᱮᱦᱮᱧ ᱟᱹᱰᱤ ᱡᱟᱵᱟᱨᱫᱚᱥᱛ ᱦᱩᱭ ᱟᱠᱟᱱᱟ᱾ ᱟᱨ ᱟᱹᱰᱤ ᱠᱷᱟᱥ ᱱᱩᱠᱩ ᱠᱚᱲᱟ ᱠᱚ ᱛᱟᱵᱚᱱ ᱱᱚᱝᱠᱟ ᱠᱚ ᱪᱷᱩᱴᱟᱹᱣ ᱞᱮᱱᱟ ᱛᱟᱦᱮᱸᱫ᱾ ᱠᱮᱯᱴᱮᱱ ᱤᱫᱤ ᱞᱟᱹᱜᱤᱫ ᱥᱴᱮᱡ ᱥᱟᱢᱱᱟ ᱛᱮᱯᱮ ᱦᱤᱡᱩᱜᱼᱟ᱾ ᱞᱳᱠᱟᱞ ᱯᱷᱩᱴᱵᱚᱞ ᱴᱩᱨᱱᱟᱢᱮᱱᱴ 2025 ᱡᱩᱱᱤᱭᱚᱨ ᱵᱚᱭᱮᱡᱽ ᱠᱞᱟᱥ ᱡᱟᱨᱡᱟᱱᱰᱤ ᱠᱟᱨᱟᱢ ᱫᱟ ᱨᱮ ᱩᱯᱚᱥᱛᱷᱤᱛ ᱡᱟᱦᱟᱸ ᱠᱨᱤᱰᱟ ᱦᱮᱯᱨᱟᱣ ᱮᱦᱚᱵ ᱮᱱ ᱛᱟᱭᱚᱢ ᱚᱱᱟ ᱛᱮᱦᱮᱧ ᱫᱚ ᱦᱩᱭᱩᱜ ᱠᱟᱱᱟ ᱩᱫᱽᱡᱟᱯᱚᱱᱤ ᱫᱤᱵᱚᱥ᱾ ᱚᱱᱟ ᱤᱫᱤ ᱠᱟᱛᱮ ᱟᱹᱞᱤᱧ ᱡᱮᱵᱤᱥᱤ ᱠᱚᱲᱟ ᱥᱟᱶᱛᱮ ᱡᱟᱦᱟᱸ ᱠᱚ ᱦᱮᱡ ᱥᱮᱴᱮᱨ ᱟᱠᱟᱱ, ᱟᱹᱰᱤ ᱟᱹᱰᱤ ᱥᱟᱨᱦᱟᱣ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱟᱵᱚ ᱵᱚᱱ ᱧᱮᱞᱮᱜᱼᱟ, ᱚᱱᱮ ᱠᱚ ᱢᱮᱱᱟ ᱢᱤᱫᱴᱤᱡ ᱟᱹᱛᱩ ᱨᱮ ᱴᱚᱞᱟ ᱴᱚᱞᱟ ᱦᱚᱲ ᱵᱟᱠᱚ ᱯᱚᱴᱟᱜ ᱠᱟᱱᱟ, ᱟᱨ ᱱᱚᱣᱟ ᱡᱮᱵᱤᱥᱤ ᱫᱚ ᱢᱤᱫᱴᱤᱡ ᱱᱚᱝᱠᱟᱱ ᱟᱹᱰᱤ ᱨᱟᱹᱥᱠᱟᱹ ᱨᱮᱱᱟᱜ ᱠᱟᱛᱷᱟ, ᱢᱟᱨᱟᱝ ᱯᱮᱲᱟ ᱞᱮᱠᱟ ᱛᱮᱠᱤᱱ ᱦᱮᱡ ᱥᱮᱴᱮᱨ ᱟᱠᱟᱱ ᱟᱵᱚ ᱮᱠᱥ ᱮᱢᱮᱞᱮ ᱞᱚᱠᱷᱢᱚᱱ ᱢᱟᱹᱡᱷᱤ ᱛᱟᱹᱠᱤᱱ, ᱥᱟᱶᱛᱮ ᱟᱵᱚ ᱠᱟᱛᱷᱟ ᱵᱟᱲᱟᱭ ᱞᱮᱠᱟᱛᱮ ᱪᱤᱯ ᱥᱯᱤᱠᱟᱨ ᱞᱮᱠᱟᱛᱮ ᱠᱤᱱ ᱦᱮᱡ ᱟᱠᱟᱱ ᱟᱵᱚ ᱥᱤᱵ ᱯᱨᱚᱥᱟᱫᱽ ᱢᱩᱨᱢᱩ, ᱛᱚᱦᱥᱤᱞᱫᱟᱨ ᱵᱚᱦᱚᱲᱫᱟ ᱜᱚᱢᱠᱮ ᱛᱟᱹᱠᱤᱱ, ᱥᱟᱶᱛᱮ ᱡᱟᱦᱟᱸᱭ ᱠᱚ ᱱᱩᱠᱩ ᱠᱚᱲᱟ ᱥᱟᱞᱟᱜ ᱥᱩᱨ ᱨᱮ ᱜᱚᱲᱚ ᱥᱚᱯᱚᱦᱚᱫ ᱨᱮᱠᱤᱱ ᱛᱟᱦᱮᱱᱟ ᱟᱵᱚ ᱛᱤᱨᱤᱝ ᱵᱞᱚᱠ ᱡᱤᱞᱟ ᱯᱚᱨᱤᱥᱚᱫ ᱢᱮᱢᱵᱟᱨ ᱯᱚᱨᱮᱥ ᱢᱩᱱᱰᱟ ᱛᱟᱹᱠᱤᱱ, ᱱᱩᱠᱤᱱ ᱦᱚᱸ ᱥᱩᱨ ᱨᱮ ᱠᱚᱲᱟ ᱠᱚᱣᱟᱜ ᱜᱚᱲᱚ ᱥᱚᱯᱚᱦᱚᱫ ᱨᱮᱠᱤᱱ ᱛᱟᱦᱮᱱᱟ᱾ ᱥᱟᱶᱛᱮ ᱟᱵᱚ ᱥᱚᱨᱯᱚᱧᱪ ᱠᱷᱟᱛᱨᱤ ᱠᱤᱥᱠᱩ, ᱯᱷᱟᱣᱩᱱᱰᱟᱨ ᱯᱨᱮᱥᱤᱰᱮᱱᱴ ᱨᱟᱢᱡᱤᱛ ᱦᱟᱸᱥᱫᱟ, ᱱᱚᱣᱟ ᱠᱚᱢᱤᱴᱤ ᱥᱟᱱᱟᱢ ᱠᱟᱹᱢᱤᱭᱟᱹ ᱠᱚᱣᱟᱜ ᱯᱨᱮᱥᱤᱰᱮᱱᱴ, ᱥᱮᱠᱨᱮᱴᱟᱨᱤ, ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱵᱟᱝ ᱫᱚ ᱡᱟᱹᱨᱤᱠᱟᱹᱰᱤ ᱵᱷᱩᱛᱟᱱᱚᱱᱫᱟ ᱨᱮᱫᱚ ᱡᱟᱦᱟᱸ ᱞᱮᱠᱟ ᱢᱟᱜᱽ ᱢᱟᱥ ᱯᱮᱲᱟ ᱠᱚ ᱦᱤᱡᱩᱜᱼᱟ, ᱥᱟᱠᱨᱟᱛ ᱵᱟᱥᱠᱮ, ᱟᱨ ᱱᱚᱰᱮ ᱫᱚ ᱚᱱᱟ ᱢᱟᱲᱟᱝ ᱠᱷᱚᱱ ᱜᱮ ᱱᱚᱣᱟ ᱯᱷᱩᱴᱵᱚᱞ ᱡᱚᱦᱚᱜ ᱜᱮ ᱢᱟᱜᱽ ᱢᱟᱥ ᱯᱮᱲᱟ ᱞᱮᱠᱟ ᱥᱟᱱᱟᱢ ᱠᱚ ᱦᱤᱡᱩᱜᱼᱟ᱾ ᱟᱨ ᱥᱟᱱᱟᱢ ᱡᱟᱦᱟᱸ ᱛᱤᱱᱟᱹᱜ ᱟᱵᱚ ᱡᱚᱛᱚ ᱠᱷᱚᱱ ᱢᱟᱨᱟᱝ ᱯᱚᱨᱚᱵᱽ ᱦᱩᱭᱩᱜ ᱠᱟᱱᱟ ᱥᱟᱠᱨᱟᱛ ᱯᱚᱨᱚᱵᱽ, ᱱᱚᱰᱮ ᱡᱟᱦᱟᱸ ᱛᱤᱱᱟᱹᱜ ᱠᱟᱹᱢᱤᱭᱟᱹ ᱠᱚᱲᱟ ᱢᱮᱱᱟᱜ ᱡᱟᱦᱟᱸᱭ ᱜᱮ ᱢᱚᱧᱪᱟᱥᱤᱱ ᱢᱮᱱᱟᱜ ᱠᱚᱣᱟ, ᱥᱟᱱᱟᱢ ᱯᱮᱲᱟ ᱦᱚᱲ ᱠᱚ ᱵᱟᱹᱧ ᱧᱩᱛᱩᱢ ᱟᱠᱟᱫ ᱠᱚᱣᱟ, ᱟᱞᱚ ᱵᱚᱱ ᱨᱩᱥᱟᱹᱜᱼᱟ᱾ ᱛᱚ ᱮᱛᱚᱦᱚᱵ ᱨᱮᱞᱤᱧ ᱱᱮᱦᱚᱨ ᱠᱤᱱᱟ, ᱠᱷᱟᱴᱚ ᱢᱟᱪᱷᱟᱛᱮ ᱵᱟᱨ ᱯᱚᱫ ᱠᱤᱱ ᱞᱟᱹᱭᱟ, ᱡᱟᱦᱟᱸᱭ ᱡᱮ ᱱᱚᱣᱟ ᱠᱚᱢᱤᱴᱤ ᱠᱤᱱ ᱵᱮᱨᱮᱫ ᱟᱠᱟᱫᱼᱟ, ᱯᱷᱟᱣᱩᱱᱰᱟᱨ ᱯᱨᱮᱥᱤᱰᱮᱱᱴ ᱨᱟᱢᱡᱤᱛ ᱦᱟᱸᱥᱫᱟ ᱜᱚᱢᱠᱮ ᱛᱟᱹᱠᱤᱱ ᱠᱷᱟᱴᱚ ᱢᱟᱪᱷᱟᱛᱮ ᱵᱟᱨ ᱯᱚᱫ ᱠᱤᱱ ᱨᱚᱲ ᱧᱚᱜᱟ᱾ ᱟᱪᱪᱷᱟ, ᱛᱤᱱ ᱞᱟᱜᱮ ᱫᱷᱟᱨᱟ ᱴᱟᱭᱤᱢ ᱵᱟᱹᱱᱩᱜᱼᱟ᱾ ᱛᱚ ᱱᱤᱛᱚᱜ ᱞᱤᱧ ᱱᱮᱦᱚᱨ ᱠᱤᱱᱟ ᱟᱵᱚ ᱵᱷᱤᱛᱚᱨ ᱥᱚᱨᱯᱚᱧᱪ ᱠᱷᱟᱛᱨᱤ ᱠᱤᱥᱠᱩ ᱜᱚᱢᱠᱮ ᱛᱟᱹᱠᱤᱱ, ᱩᱱᱠᱤᱱ ᱦᱚᱸ ᱠᱷᱟᱴᱚ ᱢᱟᱪᱷᱟᱛᱮ ᱵᱟᱨ ᱯᱮ ᱯᱚᱫ ᱠᱤᱱ ᱞᱟᱹᱭ ᱧᱚᱜᱟ᱾ ᱟᱹᱰᱤ ᱟᱹᱰᱤ ᱥᱟᱨᱦᱟᱣ ᱡᱮᱵᱤᱥᱤ ᱠᱚᱲᱟ ᱠᱚ᱾ ᱱᱩᱠᱩ ᱢᱟ ᱢᱟᱲᱟᱝ ᱜᱮ ᱥᱟᱨᱦᱟᱣ ᱵᱚᱱ ᱮᱢᱟ ᱠᱚᱣᱟ, ᱪᱤᱠᱟᱹᱛᱮ ᱩᱱᱠᱩ ᱛᱤᱦᱤᱧ ᱦᱟᱛᱟᱣ ᱡᱟᱦᱟᱸ ᱠᱚ ᱱᱚᱰᱮ ᱠᱚ ᱛᱚᱵᱮ ᱛᱚ ᱱᱚᱰᱮ ᱟᱵᱚ ᱧᱮᱞ ᱵᱚᱱ ᱧᱮᱞ ᱫᱟᱲᱮᱭᱟᱜ ᱠᱚᱣᱟ᱾ ᱟᱹᱰᱤ ᱡᱚᱱᱚᱥᱚᱢᱩᱫᱨᱚ, ᱡᱚᱱᱚᱥᱚᱢᱩᱫᱨᱚ ᱢᱮᱱ ᱞᱮᱠᱷᱟᱱ ᱵᱷᱩᱞ ᱵᱟᱭ ᱦᱩᱭᱩᱜᱼᱟ᱾ ᱱᱚᱣᱟ ᱠᱚᱢᱤᱴᱤ ᱱᱚᱝᱠᱟ ᱵᱟᱧᱪᱟᱣ ᱜᱮ ᱛᱟᱦᱮᱱ ᱢᱟ᱾ ᱟᱨᱦᱚᱸ ᱫᱟᱨᱟᱭ ᱥᱮᱨᱢᱟ ᱦᱚᱸ ᱱᱚᱝᱠᱟ ᱜᱮ ᱡᱮᱢᱚᱱ ᱦᱩᱭᱩᱜ ᱢᱟ, ᱱᱩᱠᱩ ᱠᱚᱢᱤᱴᱤ ᱠᱚᱨᱮᱱ ᱤᱧ ᱟᱨᱫᱟᱥᱚᱜᱼᱟ᱾ ᱟᱹᱰᱤ ᱟᱹᱰᱤ ᱥᱟᱨᱦᱟᱣ ᱠᱚᱣᱟ ᱟᱹᱞᱤᱧ ᱯᱟᱦᱴᱟ ᱠᱷᱚᱱᱟᱜ, ᱵᱷᱤᱛᱨᱤ ᱥᱚᱨᱯᱚᱧᱪ ᱯᱟᱦᱴᱟ ᱠᱷᱚᱱᱟᱜ᱾ ᱦᱮᱸ, ᱡᱟᱦᱟᱸ ᱥᱚᱵᱷᱟᱯᱚᱛᱤ ᱟᱹᱠᱤᱱ ᱨᱚᱥᱢᱤ ᱫᱟ ᱛᱟᱹᱠᱤᱱ ᱱᱚᱣᱟ ᱢᱚᱧᱪ ᱨᱮ ᱢᱟᱨᱟᱝ ᱯᱮᱲᱟ ᱞᱮᱠᱟᱛᱮ ᱦᱮᱡ ᱟᱠᱟᱱᱟ ᱟᱭᱟᱨ ᱮᱢᱮᱞᱮ ᱞᱚᱠᱷᱢᱚᱬ ᱫᱟ ᱛᱟᱹᱠᱤᱱ, ᱚᱱᱟ ᱥᱟᱶᱛᱮ ᱦᱮᱡ ᱟᱠᱟᱱᱟ ᱠᱤᱱ ᱟᱵᱚ ᱵᱚᱦᱚᱲᱫᱟ ᱵᱞᱚᱠ ᱛᱚᱦᱥᱤᱞᱫᱟᱨ ᱢᱩᱨᱢᱩ ᱥᱟᱨ, ᱚᱱᱟ ᱥᱟᱶᱛᱮ ᱦᱮᱡ ᱟᱠᱟᱱᱟ ᱱᱚᱰᱮᱱ ᱠᱤᱱ ᱥᱚᱨᱯᱚᱧᱪ ᱪᱷᱚᱛᱨᱤ ᱵᱟᱹᱵᱩ, ᱚᱱᱟ ᱥᱟᱶᱛᱮ ᱦᱮᱡ ᱟᱠᱟᱱᱟ ᱱᱚᱰᱮᱱ ᱠᱤᱱ ᱟᱞᱮ ᱛᱤᱨᱤᱝ ᱵᱞᱚᱠ ᱨᱮᱱ ᱥᱩᱯᱨᱤᱢ ᱠᱳᱨᱴ ᱮᱰᱵᱷᱳᱠᱮᱴ ᱢᱚᱦᱟᱛᱢᱟ ᱵᱟᱹᱵᱩ ᱫᱟ ᱛᱟᱹᱠᱤᱱ, ᱚᱱᱟ ᱥᱟᱶᱛᱮ ᱱᱚᱣᱟ ᱠᱚᱢᱤᱴᱤ ᱨᱮᱱ ᱥᱟᱱᱟᱢ ᱠᱟᱹᱢᱤᱭᱟᱱ ᱠᱚᱲᱟ ᱠᱚ, ᱟᱨ ᱛᱮᱦᱮᱧ ᱡᱟᱦᱟᱸ ᱯᱮ ᱥᱮᱴᱮᱨ ᱟᱠᱟᱱᱟ ᱥᱩᱨ ᱥᱟᱰᱮ ᱟᱹᱛᱩ ᱠᱷᱚᱱ ᱯᱞᱮᱭᱟᱨᱥ ᱠᱚ, ᱵᱚᱭᱦᱟ ᱠᱚ, ᱫᱟᱫᱟ ᱠᱚ, ᱦᱩᱰᱤᱧ ᱜᱤᱫᱽᱨᱟᱹ ᱠᱚ, ᱱᱚᱣᱟ ᱥᱟᱹᱜᱩᱱ ᱵᱮᱲᱟ ᱚᱠᱛᱚ ᱨᱮ ᱡᱮᱵᱤᱥᱤ ᱡᱷᱟᱹᱨᱤᱰᱟᱹᱱᱰᱤ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱛᱚ ᱛᱮᱦᱮᱧ ᱡᱟᱹᱥᱛᱤ ᱢᱮᱱ ᱨᱮᱭᱟᱜ ᱵᱟᱹᱱᱩᱜᱼᱟ᱾ ᱱᱤᱛᱚᱜ ᱥᱤᱨᱯᱟᱹ ᱪᱟᱯᱟᱫ ᱟᱠᱷᱲᱟ ᱯᱨᱚᱵᱷᱟᱥ ᱛᱤᱠᱤᱱ ᱦᱟᱱᱛᱮ ᱱᱟᱛᱮ ᱠᱟᱱᱟ, ᱦᱚᱨᱚᱵᱚᱨᱚᱜ ᱠᱟᱱᱟ᱾ ᱟᱨ ᱚᱱᱟ ᱥᱟᱶᱛᱮ ᱛᱮᱦᱮᱧ ᱡᱟᱦᱟᱸ ᱱᱚᱣᱟ ᱰᱟᱱᱥ ᱨᱮ ᱯᱟᱨᱴᱤᱥᱤᱯᱮᱴ ᱠᱟᱛᱮ ᱠᱩᱲᱤ ᱠᱚ ᱟᱨ ᱛᱮᱦᱮᱧ ᱞᱟᱹᱯᱤ ᱦᱚᱲ ᱛᱮᱠᱚ, ᱞᱟᱹᱯᱤ ᱵᱚᱭᱦᱟ ᱛᱟᱠᱚ ᱥᱟᱶᱛᱮ ᱥᱟᱱᱟᱢ ᱧᱮᱧᱮᱞ ᱵᱚᱭᱦᱟ ᱠᱚ, ᱵᱤᱥᱮᱥ ᱛᱮ ᱛᱮᱦᱮᱧ ᱱᱩᱱᱟᱹᱜ ᱞᱟᱹᱴᱩ ᱯᱨᱳᱜᱨᱟᱢ ᱡᱟᱹᱨᱥᱤ 6 ᱥᱮᱨᱢᱟ JBC Jarkandi football tournament Bharat ᱫᱤᱥᱚᱢ ᱨᱮ ᱢᱤᱫᱴᱟᱝ ᱧᱮᱞᱚᱜ ᱞᱮᱠᱟᱱ ᱯᱷᱩᱴᱵᱚᱞ ᱴᱩᱨᱱᱟᱢᱮᱱᱴ ᱠᱚ ᱟᱭᱳᱡᱚᱱ ᱟᱠᱟᱫ ᱠᱟᱹᱢᱤᱭᱟᱱ ᱠᱚᱲᱟ ᱠᱚ ᱥᱟᱶᱛᱮ ᱧᱮᱧᱮᱞ ᱵᱚᱭᱦᱟ ᱠᱚ ᱥᱟᱱᱟᱢ ᱠᱚ ᱜᱚᱲᱚ ᱥᱚᱦᱚᱫ ᱤᱫᱤ ᱠᱟᱛᱮ ᱛᱮᱦᱮᱧ ᱱᱚᱣᱟ ᱯᱷᱩᱴᱵᱚᱞ ᱥᱟᱠᱥᱮᱥ ᱦᱩᱭ ᱟᱠᱟᱱᱟ᱾ ᱛᱮᱦᱮᱧ ᱡᱟᱦᱟᱸ ᱛᱤᱱᱟᱹᱜ 32 ᱴᱤᱢ ᱠᱚ ᱯᱟᱨᱴᱤᱥᱤᱯᱮᱴ ᱞᱮᱫᱟ, ᱢᱮᱱᱠᱷᱟᱱ ᱚᱠᱚᱭ ᱯᱷᱟᱥᱴ ᱟᱠᱟᱱᱟ, ᱚᱠᱚᱭ ᱥᱮᱠᱮᱱᱰ ᱟᱠᱟᱱᱟ, ᱚᱠᱚᱭ ᱛᱷᱟᱨᱰ ᱟᱠᱟᱱᱟ, ᱚᱠᱚᱭ ᱯᱷᱳᱨᱛᱷ ᱟᱠᱟᱱᱟ, ᱢᱮᱱᱠᱷᱟᱱ ᱪᱟᱨᱴᱤ ᱴᱤᱢ ᱥᱟᱶᱛᱮ ᱡᱟᱦᱟᱸ ᱟᱨ ᱜᱮ 26 ᱴᱤ ᱴᱤᱢ ᱡᱟᱦᱟᱸ ᱵᱟᱝᱟ, 28 ᱴᱤ ᱴᱤᱢ ᱡᱟᱦᱟᱸ ᱯᱟᱨᱴᱤᱥᱤᱯᱮᱴ ᱞᱮᱫᱟ ᱯᱮ, ᱟᱯᱮ ᱡᱩᱫᱤ ᱵᱟᱯᱮ ᱛᱟᱦᱮᱸ ᱠᱚᱜᱼᱟ, ᱮᱱᱠᱷᱟᱱ ᱱᱚᱣᱟ ᱴᱩᱨᱱᱟᱢᱮᱱᱴ ᱵᱟᱭ ᱥᱟᱠᱥᱮᱥ ᱠᱚᱜᱼᱟ᱾ ᱚᱱᱟ ᱤᱫᱤ ᱠᱟᱛᱮ ᱛᱮᱦᱮᱧ ᱱᱚᱣᱟ ᱯᱨᱟᱭᱤᱡᱽ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱤᱫᱴᱟᱝ ᱟᱵᱚᱣᱟᱜ ᱠᱷᱮᱞ ᱠᱩᱫ ᱵᱟᱝᱠᱷᱟᱱ ᱢᱤᱫᱴᱟᱝ ᱱᱚᱣᱟ ᱯᱨᱳᱜᱨᱟᱢ ᱛᱚᱵᱮ ᱥᱟᱠᱥᱮᱥᱟ, ᱚᱱᱟᱨᱮ ᱟᱯᱮ ᱠᱚᱣᱟᱜ ᱚᱵᱚᱫᱟᱱ ᱢᱮᱱᱟᱜᱼᱟ, ᱜᱚᱲᱚ ᱢᱮᱱᱟᱜᱼᱟ᱾ ᱢᱮᱱᱠᱷᱟᱱ ᱱᱚᱣᱟ ᱜᱚᱰᱟ ᱨᱮᱭᱟᱜ ᱠᱟᱛᱷᱟ ᱞᱤᱧ ᱢᱮᱱ ᱧᱚᱜᱟ, ᱱᱤᱛᱚᱜ ᱞᱚᱠᱷᱢᱚᱱ ᱫᱟ ᱥᱟᱶ ᱞᱤᱧ ᱜᱟᱞᱢᱟᱨᱟᱣ ᱠᱟᱱᱟ ᱛᱟᱦᱮᱸᱫ᱾ ᱱᱚᱣᱟ ᱯᱟᱞᱮᱱᱚᱜ ᱡᱟᱦᱟᱸ ᱜᱮᱥ ᱯᱷᱮᱠᱴᱨᱤ ᱡᱟᱦᱟᱸ ᱞᱤᱡ ᱦᱩᱭ ᱟᱠᱟᱱᱟ, ᱱᱚᱣᱟ ᱜᱚᱰᱟ ᱯᱟᱞᱮᱱᱚᱜ 99 ᱤᱭᱟᱨᱥ ᱵᱟᱭ ᱦᱩᱭ ᱟᱠᱟᱱᱟ ᱪᱮ ᱦᱩᱭ ᱟᱠᱟᱱᱟ, ᱚᱱᱟ ᱢᱟ ᱵᱟᱹᱞᱤᱧ ᱢᱮᱱ ᱫᱟᱲᱮᱭᱟᱜᱼᱟ᱾ ᱢᱮᱱᱠᱷᱟᱱ ᱱᱚᱣᱟ ᱜᱚᱰᱟ ᱦᱤᱡᱩᱜ ᱠᱟᱱ ᱫᱤᱱ ᱨᱮ ᱱᱚᱣᱟ ᱠᱚᱢᱤᱴᱤ ᱠᱚ ᱥᱟᱞᱟᱜ ᱜᱚᱲᱚ ᱥᱚᱦᱚᱫ ᱛᱟᱦᱮᱱᱟ ᱟᱹᱞᱤᱧᱟᱜ, ᱛᱚ ᱟᱹᱞᱤᱧ ᱯᱨᱮᱥᱤᱰᱮᱱᱴ ᱮ ᱢᱮᱛᱟᱞᱤᱧ ᱠᱟᱱᱟ ᱛᱟᱦᱮᱸᱫ, ᱯᱚᱨᱮᱥ ᱫᱟ, ᱟᱹᱰᱤ ᱟᱹᱞᱤᱧᱟᱜ ᱜᱚᱲᱚ ᱮᱢᱟᱞᱤᱧ ᱯᱮ᱾ ᱚᱠᱟᱴᱟᱜ ᱟᱯᱮ ᱟᱹᱛᱩ ᱨᱮᱭᱟᱜ ᱯᱨᱳᱜᱨᱟᱢ ᱞᱤᱧ ᱧᱮᱞᱮᱜᱼᱟ, ᱡᱮ ᱟᱞᱮ ᱱᱟᱨᱟᱭᱚᱱᱯᱩᱨ ᱟᱹᱛᱩ, ᱱᱚᱣᱟ ᱜᱚᱰᱟ ᱟᱞᱮ ᱦᱚᱸᱞᱮ ᱯᱮᱨᱮᱡ ᱜᱚᱫᱟ᱾ ᱢᱤᱫᱴᱟᱝ ᱦᱚᱲᱮ ᱠᱮᱯᱪᱟᱨᱮᱫ ᱛᱟᱦᱮᱸᱫ, ᱢᱮᱱᱠᱷᱟᱱ ᱱᱚᱣᱟ ᱴᱟᱭᱤᱢ ᱨᱮ ᱟᱞᱮ ᱨᱟᱡᱽᱱᱤᱛᱤ ᱵᱟᱞᱮ ᱛᱟᱦᱮᱸ ᱠᱟᱱᱟ, ᱟᱞᱮ ᱥᱴᱩᱰᱮᱱᱴ ᱞᱮ ᱛᱟᱦᱮᱸ ᱠᱟᱱᱟ, ᱚᱱᱟ ᱛᱟᱭᱚᱢ ᱨᱮ ᱟᱞᱮ ᱞᱮ ᱛᱟᱦᱮᱸ ᱠᱟᱱᱟ, ᱟᱵᱚ ᱟᱵᱚ ᱪᱤᱠᱟᱹ ᱟᱨ ᱱᱩᱠᱩ ᱡᱟᱦᱟᱸ ᱛᱟᱠᱚ ᱥᱩᱱᱟᱱᱫᱟ ᱛᱟᱠᱚ, ᱚᱱᱟ ᱴᱟᱭᱤᱢ ᱨᱮ ᱢᱤᱫᱴᱟᱝ ᱟᱠᱚᱣᱟᱜ ᱩᱯᱨᱩᱢ ᱛᱟᱦᱮᱸ ᱠᱟᱱᱟ᱾ ᱚᱱᱟ ᱴᱟᱭᱤᱢ ᱨᱮ ᱡᱚ ᱟᱞᱮ ᱠᱚ ᱜᱚᱲᱚᱣᱟᱫ ᱞᱮ ᱛᱟᱦᱮᱸᱫ, ᱚᱱᱟ ᱜᱚᱲᱚ ᱟᱞᱮ ᱱᱤᱛᱚᱜ ᱛᱩᱞ ᱫᱚᱦᱚ ᱠᱟᱛᱮ ᱱᱚᱝᱠᱟᱱᱟᱜ ᱯᱨᱳᱜᱨᱟᱢ ᱢᱤᱱᱤ ᱥᱴᱮᱰᱤᱭᱟᱢ ᱦᱩᱭ ᱟᱠᱟᱱᱟ᱾ ᱚᱱᱟ ᱤᱫᱤ ᱠᱟᱛᱮ ᱟᱹᱰᱤ ᱠᱟᱛᱷᱟ ᱞᱤᱧ ᱢᱮᱱ ᱦᱚᱴᱚ ᱠᱟᱜ ᱠᱟᱱᱟ, ᱱᱚᱣᱟ ᱜᱚᱲᱟ ᱨᱮ ᱡᱩᱫᱤ ᱟᱹᱞᱤᱧᱟᱜ ᱜᱚᱲᱚ ᱫᱚᱨᱠᱟᱨ, ᱤᱱᱟᱹᱜ ᱜᱟᱱ ᱦᱤᱡᱩᱜ ᱠᱟᱱ ᱫᱤᱱ ᱨᱮ ᱱᱚᱣᱟ ᱟᱵᱚ ᱞᱚᱠᱷᱢᱚᱱ ᱞᱟᱞ ᱛᱟᱹᱠᱤᱱ ᱟᱹᱠᱤᱱᱟᱜ ᱢᱟᱨᱟᱝ ᱦᱚᱲ ᱦᱤᱥᱟᱹᱵ ᱛᱮ, ᱟᱭᱟᱨ ᱮᱢᱮᱞᱮ ᱦᱤᱥᱟᱹᱵ ᱛᱮ ᱟᱹᱠᱤᱱᱟᱜ ᱟᱥᱤᱨᱵᱟᱫᱽ ᱛᱟᱦᱮᱱᱟ᱾ ᱦᱤᱡᱩᱜ ᱠᱟᱱ ᱫᱤᱱ ᱨᱮ ᱱᱚᱣᱟ ᱯᱷᱩᱴᱵᱚᱞ ᱴᱩᱨᱱᱟᱢᱮᱱᱴ ᱟᱨᱦᱚᱸ ᱢᱟᱲᱟᱝ ᱥᱮᱫ ᱞᱟᱦᱟᱭᱟ, ᱱᱚᱣᱟ ᱜᱚᱲᱟ ᱪᱤᱠᱟᱹᱛᱮ ᱵᱟᱧᱪᱟᱣ ᱛᱟᱦᱮᱱᱟ, ᱚᱱᱟᱜᱮ ᱢᱮᱱ ᱠᱟᱛᱮ ᱟᱨ ᱢᱤᱫ ᱥᱤᱸᱜᱟᱹᱲ ᱵᱮᱲᱟ ᱚᱠᱛᱚ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ ᱠᱟᱛᱮ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱯᱚᱨᱮᱥ ᱵᱟᱹᱵᱩ ᱛᱟᱹᱠᱤᱱ᱾ ᱡᱟᱦᱟᱸ ᱱᱚᱣᱟ ᱯᱷᱤᱞᱰ ᱠᱟᱛᱷᱟ ᱠᱤᱱ ᱢᱮᱱ ᱠᱮᱜᱼᱟ, ᱥᱟᱹᱨᱤ ᱠᱟᱛᱷᱟ᱾ ᱛᱚ ᱱᱚᱣᱟ ᱫᱚ, ᱱᱚᱣᱟ ᱯᱷᱤᱞᱰ ᱡᱟᱦᱟᱸ ᱠᱤᱱ ᱢᱮᱱ ᱠᱮᱜᱼᱟ, ᱱᱚᱣᱟ ᱢᱚᱭᱩᱨᱵᱷᱚᱸᱡᱽ ᱜᱨᱟᱥ ᱣᱟᱨᱠᱥ ᱧᱩᱛᱩᱢ ᱨᱮ ᱛᱟᱦᱮᱸ ᱠᱟᱱᱛᱮ, ᱡᱮᱛᱮ ᱵᱮᱲᱮ ᱥᱩᱫᱟᱢ ᱢᱟᱨᱰᱤ ᱵᱟᱹᱵᱩ ᱛᱟᱹᱠᱤᱱ ᱠᱨᱤᱲᱟ ᱢᱚᱱᱛᱨᱤ ᱠᱤᱱ ᱛᱟᱦᱮᱸ ᱠᱟᱱᱟ, ᱱᱚᱰᱮ ᱞᱮ ᱢᱮᱛᱟᱫ ᱠᱤᱱ ᱛᱟᱦᱮᱸᱫ, ᱩᱱᱠᱤᱱ ᱠᱤᱱ ᱮᱢ ᱞᱮᱫ ᱛᱟᱦᱮᱸᱫ, ᱱᱚᱰᱮ ᱡᱚᱠᱷᱚᱱ ᱵᱟᱭ ᱜᱟᱱᱚᱜ ᱞᱮᱱᱟ, ᱱᱚᱣᱟ ᱯᱟᱦᱴᱟ ᱨᱮ ᱡᱟᱦᱟᱸ ᱥᱴᱮᱰᱤᱭᱟᱢ ᱛᱟᱵᱚ ᱦᱩᱭ ᱟᱠᱟᱱᱟ, ᱚᱱᱟ ᱫᱚ ᱱᱚᱰᱮ ᱵᱟᱝ ᱜᱟᱱᱚᱜ ᱛᱮ ᱚᱸᱰᱮ ᱠᱤᱱ ᱮᱢ ᱠᱮᱜᱼᱟ᱾ ᱟᱨ ᱱᱚᱰᱮ ᱦᱩᱭᱩᱜ ᱠᱷᱟᱱ ᱟᱹᱰᱤ ᱱᱟᱯᱟᱭᱚᱜᱼᱟ, ᱚᱱᱟ ᱪᱤᱠᱟᱹ ᱦᱟᱸᱰᱮ ᱢᱤᱫᱴᱤᱡ ᱡᱟᱭᱜᱟ ᱦᱟᱢᱮᱴ ᱞᱮᱠᱟ ᱫᱚᱦᱚ ᱦᱩᱭᱱᱟ᱾ ᱟᱹᱰᱤ ᱟᱹᱰᱤ ᱥᱟᱨᱦᱟᱣ ᱯᱚᱨᱮᱥ ᱵᱟᱹᱵᱩ ᱛᱟᱹᱠᱤᱱ᱾ ᱱᱤᱛᱚᱜ ᱞᱤᱧ ᱱᱮᱦᱚᱨ ᱠᱤᱱᱟ ᱟᱵᱚ ᱛᱟᱞᱟ ᱨᱮ ᱦᱮᱡ ᱥᱮᱴᱮᱨ ᱟᱠᱟᱱ ᱢᱚᱦᱟᱛᱢᱟ ᱴᱩᱰᱩ ᱜᱚᱢᱠᱮ ᱛᱟᱹᱠᱤᱱ, ᱩᱱᱠᱤᱱ ᱦᱚᱸ ᱠᱷᱟᱴᱚ ᱢᱟᱪᱷᱟᱛᱮ ᱟᱹᱠᱤᱱᱟᱜ ᱨᱚᱲ ᱠᱤᱱ ᱫᱚᱦᱚ ᱫᱟᱲᱮᱭᱟᱜᱼᱟ᱾ ᱡᱚᱛᱚ ᱠᱚᱜᱮ ᱡᱚᱦᱟᱨ᱾ ᱟᱨ ᱤᱧ ᱦᱮᱡ ᱥᱮᱴᱮᱨ ᱟᱠᱟᱱ ᱱᱚᱣᱟ ᱩᱥᱩᱞ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ ᱠᱚ, ᱯᱨᱚᱛᱷᱚᱢ ᱱᱟᱦᱟᱜ ᱛᱮᱦᱮᱧ ᱢᱩᱲ ᱯᱮᱲᱟ ᱠᱚ ᱟᱹᱞᱤᱧ ᱧᱩᱛᱩᱢ ᱫᱟᱲᱮᱭᱟᱯᱮ ᱠᱟᱱᱟ, ᱧᱩᱛᱩᱢ ᱫᱚ ᱟᱹᱞᱤᱧᱟᱜ ᱱᱟᱣᱟ ᱦᱚᱲ ᱠᱟᱱᱟᱞᱤᱧ᱾ ᱱᱟᱣᱟ ᱫᱚ ᱵᱟᱝᱟ, ᱵᱷᱤᱛᱟᱹᱨ ᱟᱢᱫᱟ ᱟᱹᱛᱩ ᱡᱟᱦᱟᱸ ᱛᱮᱦᱮᱧ ᱵᱚ ᱠᱚᱨᱟᱣᱮᱫᱼᱟ, ᱵᱷᱤᱛᱟᱹᱨ ᱟᱢᱫᱟ ᱨᱮᱫᱚ ᱟᱹᱞᱤᱧ ᱫᱚ ᱡᱟᱶᱟᱭ ᱜᱚᱢᱠᱮ ᱠᱟᱱᱟᱞᱤᱧ, ᱢᱟᱹᱡᱷᱤ ᱚᱲᱟᱜ ᱨᱤᱱ ᱡᱟᱶᱟᱭ ᱜᱚᱢᱠᱮ᱾ ᱮᱱᱠᱷᱟᱱ ᱟᱹᱰᱤ ᱟᱹᱰᱤ ᱥᱟᱨᱦᱟᱣ᱾ ᱮᱱᱠᱷᱟᱱ ᱡᱟᱶᱟᱭ ᱜᱚᱢᱠᱮ ᱦᱤᱥᱟᱹᱵ ᱛᱮ ᱫᱟᱣ ᱯᱮ ᱮᱢᱟᱫ ᱞᱤᱧᱟ᱾ ᱛᱚ ᱱᱚᱝᱠᱟ ᱜᱮ ᱟᱨᱦᱚᱸ ᱡᱟᱦᱟᱸ ᱛᱮᱦᱮᱧ ᱪᱤᱸᱰᱩ ᱮᱱᱮᱡ ᱦᱮᱯᱨᱟᱣ ᱨᱮ ᱡᱟᱦᱟᱸ ᱠᱚ ᱥᱮᱞᱮᱫ ᱟᱠᱟᱱᱟ ᱟᱨ ᱧᱮᱧᱮᱞᱤᱭᱟᱹ ᱠᱚ ᱡᱚᱛᱚ ᱠᱚᱜᱮ ᱟᱹᱰᱤ ᱟᱹᱰᱤ ᱥᱟᱹᱜᱩᱱ ᱫᱟᱨᱟᱢ᱾ ᱱᱚᱝᱠᱟ ᱜᱮ ᱛᱟᱵᱚ ᱨᱟᱹᱥᱠᱟᱹ ᱦᱚᱪᱚᱭ ᱯᱮ᱾ ᱟᱨᱦᱚᱸ ᱱᱚᱣᱟ ᱫᱚ ᱡᱮᱢᱚᱱ ᱵᱟᱨᱦᱮ ᱠᱩᱲᱤ ᱦᱚᱸ ᱡᱮᱢᱚᱱ ᱠᱨᱤᱠᱮᱴ ᱦᱩᱭᱩᱜ ᱠᱟᱱᱟ, IPL ᱞᱮᱠᱟᱜᱮ ᱵᱟᱨᱦᱮ ᱠᱩᱲᱤ ᱯᱞᱮᱭᱟᱨ ᱢᱮᱥᱟ ᱠᱟᱛᱮ ᱠᱚ ᱮᱱᱮᱡ ᱠᱟᱱᱟ᱾ ᱟᱫᱚ ᱚᱱᱟ ᱫᱚ ᱱᱚᱣᱟ ᱡᱮ ᱦᱩᱭᱩᱜ ᱠᱟᱱᱟ ᱡᱮ ᱱᱚᱰᱮᱱ ᱠᱚᱦᱚᱸ ᱠᱚ ᱯᱨᱚᱢᱳᱴ ᱠᱚᱣᱟ, ᱟᱨ ᱱᱩᱠᱩ ᱢᱟᱨᱟᱝ ᱢᱟᱨᱟᱝ ᱜᱚᱢᱠᱮ ᱠᱚ ᱢᱮᱱᱟᱜ ᱠᱚᱣᱟ, ᱱᱩᱠᱩ ᱛᱷᱨᱳ ᱛᱮ ᱪᱮᱫ ᱞᱮᱠᱟᱨᱮ ᱟᱵᱚ ᱮᱨᱤᱭᱟ ᱨᱮ ᱯᱞᱮᱭᱟᱨ ᱠᱚᱵᱚ ᱯᱨᱚᱢᱳᱴ ᱠᱚᱣᱟ, ᱥᱮᱬᱟ ᱛᱮᱠᱚ ᱟᱨᱦᱚᱸ ᱢᱟᱲᱟᱝ ᱥᱮᱫ ᱠᱚ ᱪᱟᱞᱟᱜᱼᱟ, ᱞᱟᱦᱟᱜ ᱟᱠᱚ, ᱮᱢᱟᱱ ᱛᱮ ᱢᱟᱨᱟᱝ ᱢᱟᱨᱟᱝ ᱤᱱᱴᱟᱨᱱᱮᱥᱱᱟᱞ ᱯᱞᱮᱭᱟᱨ ᱠᱚ ᱵᱮᱱᱟᱣ, ᱚᱱᱟ ᱞᱟᱹᱜᱤᱫ ᱜᱮ ᱱᱚᱣᱟ ᱫᱚ ᱟᱭᱳᱡᱚᱱ ᱦᱩᱭᱩᱜ ᱠᱟᱱᱟ᱾ ᱟᱫᱚ ᱚᱱᱟ ᱨᱮᱭᱟᱜ ᱟᱵᱚ ᱛᱤᱱᱟᱹᱜ ᱯᱷᱟᱭᱫᱟ ᱵᱚ ᱩᱴᱷᱟᱹᱣ ᱠᱮᱭᱟ, ᱚᱱᱟ ᱟᱵᱚ ᱩᱯᱚᱨ ᱨᱮ ᱰᱤᱯᱮᱱᱰ ᱮᱫᱟᱭ᱾ ᱡᱚᱛᱚ ᱠᱚᱲᱟ ᱠᱚ ᱦᱮᱯᱨᱟᱣ ᱠᱚ ᱡᱟᱦᱟᱸ ᱨᱮᱠᱚ ᱥᱮᱞᱮᱫ ᱞᱮᱱ ᱛᱟᱦᱮᱸᱫ, ᱡᱚᱛᱚ ᱠᱚᱴᱷᱮᱱ ᱟᱨᱫᱟᱥ, ᱱᱚᱝᱠᱟ ᱜᱮ ᱢᱟ ᱪᱷᱩᱴᱟᱹᱣ ᱠᱚᱜ ᱯᱮ ᱛᱟᱵᱚ᱾ ᱟᱨ ᱚᱱᱟ ᱦᱤᱥᱟᱹᱵ ᱛᱮ ᱟᱹᱞᱤᱧ ᱦᱚᱸ ᱱᱤᱛᱚᱜ ᱫᱚ, ᱢᱟᱲᱟᱝ ᱫᱚ ᱟᱹᱞᱤᱧ ᱫᱤᱞᱞᱤ ᱨᱮᱞᱤᱧ ᱛᱟᱦᱮᱸ ᱠᱟᱱ ᱛᱟᱦᱮᱸᱫ, ᱱᱤᱛᱚᱜ ᱦᱚᱸ ᱚᱸᱰᱮ ᱜᱮ ᱫᱤᱞᱞᱤ ᱨᱮᱜᱮ ᱢᱮᱱᱟᱜ ᱞᱤᱧᱟ ᱯᱷᱤᱞᱦᱟᱞ᱾ ᱚᱸᱰᱮ ᱞᱤᱧ ᱢᱟᱲᱟᱝ ᱞᱤᱧ ᱪᱟᱹᱠᱨᱤ ᱠᱟᱱ ᱛᱟᱦᱮᱸᱫ, ᱱᱤᱛᱚᱜ ᱫᱚ ᱥᱩᱯᱨᱤᱢ ᱠᱳᱨᱴ ᱨᱮ ᱢᱮᱱᱟᱜᱼᱟ, ᱮᱰᱵᱷᱳᱠᱮᱴ ᱦᱤᱥᱟᱹᱵ ᱛᱮ ᱢᱮᱱᱟᱜ ᱞᱤᱧᱟ᱾ ᱟᱫᱚ ᱱᱚᱜᱼᱚ ᱱᱚᱝᱠᱟ ᱚᱱᱟ ᱫᱚ ᱠᱟᱹᱢᱤ ᱠᱚ, ᱟᱫᱚ ᱵᱟᱹᱠᱤ ᱥᱟᱢᱟᱡᱤᱠ ᱠᱟᱹᱢᱤ ᱨᱮᱜᱮ ᱵᱮᱥᱤ ᱢᱮᱱᱟᱜ ᱞᱤᱧᱟ᱾ ᱡᱮᱢᱚᱱ 9 ᱛᱟᱹᱨᱤᱠᱷ ᱦᱤᱞᱳᱜ ᱛᱤᱨᱤᱝ ᱵᱞᱚᱠ ᱨᱮ ᱢᱤᱫᱴᱤᱡ ᱱᱟᱦᱟᱜ ᱥᱮᱢᱤᱱᱟᱨ ᱞᱮ ᱫᱚᱦᱚ ᱞᱮᱫ ᱛᱟᱦᱮᱸᱫ᱾ ᱚᱸᱰᱮ ᱟᱵᱚᱨᱮᱱ ᱪᱟᱹᱥᱤ ᱠᱚ ᱪᱮᱫ ᱞᱮᱠᱟ ᱯᱟᱞᱟᱭᱚᱱ ᱦᱩᱭᱩᱜ ᱠᱟᱱᱟ, ᱩᱱᱠᱩ ᱨᱩᱠᱟᱹᱣ ᱞᱟᱹᱜᱤᱫ ᱛᱮ ᱢᱤᱫᱴᱤᱡ ᱥᱮᱢᱤᱱᱟᱨ ᱞᱮ ᱫᱚᱦᱚ ᱞᱮᱫᱼᱟ᱾ ᱟᱹᱰᱤ ᱵᱮᱥ ᱠᱚ ᱯᱟᱨᱴᱤᱥᱤᱯᱮᱴ ᱞᱮᱜᱼᱟ, ᱟᱹᱰᱤ ᱠᱩᱥᱤᱭᱮᱱᱟ ᱠᱚ᱾ ᱟᱨ ᱚᱱᱟ ᱥᱟᱶᱛᱮ ᱵᱟᱦᱨᱮ ᱨᱮᱱ ᱦᱚᱲ ᱠᱚᱞᱤᱧ ᱟᱹᱜᱩ ᱞᱮᱫ ᱠᱚᱣᱟ, ᱜᱩᱡᱽᱨᱟᱴ ᱨᱮᱱ ᱠᱚ, ᱩᱱᱠᱩ ᱪᱮᱫ ᱞᱮᱠᱟ ᱪᱟᱥᱵᱟᱥ ᱛᱮᱠᱚ ᱟᱹᱥᱩᱞᱚᱜ ᱠᱟᱱᱟ᱾ ᱱᱤᱛᱚᱜ ᱟᱵᱚ ᱡᱮᱢᱚᱱ ᱟᱹᱞᱤᱧᱟᱜ ᱫᱚ ᱦᱩᱭᱩᱜ ᱠᱟᱱᱟ ᱡᱮ ᱯᱚᱞᱟᱭᱚᱱ ᱪᱮᱫ ᱞᱮᱠᱟ ᱵᱚ ᱨᱩᱠᱷᱤᱭᱟᱹᱣᱟ᱾ ᱟᱵᱚ ᱮᱨᱤᱭᱟ ᱨᱮ ᱡᱚᱛᱚᱣᱟᱜ ᱜᱮ ᱱᱚᱰᱮ ᱢᱮᱱᱟᱜᱼᱟ, ᱪᱟᱥᱵᱟᱥ ᱨᱮᱜᱮ ᱡᱚᱛᱚᱣᱟᱜ ᱢᱮᱱᱟᱜᱼᱟ, ᱠᱨᱳᱲᱯᱚᱛᱤ ᱫᱟᱲᱮᱭᱟᱜᱼᱟ ᱯᱮ᱾ ᱟᱫᱚ ᱪᱟᱥᱵᱟᱥ ᱠᱚ ᱡᱟᱦᱟᱸ ᱵᱚ ᱧᱮᱞᱮᱜᱼᱟ ᱥᱮ, ᱟᱹᱰᱤ ᱜᱟᱱ ᱵᱟᱵᱚ ᱪᱟᱥᱮᱜᱼᱟ, ᱴᱟᱺᱰᱤ ᱦᱚᱪᱚᱭᱟ ᱵᱚ, ᱮᱢᱟᱱᱮᱜᱼᱟ ᱵᱚ᱾ ᱤᱧ ᱱᱚᱣᱟ ᱫᱟᱣ ᱯᱮ ᱮᱢᱟᱫᱤᱧᱟ, ᱟᱹᱰᱤ ᱟᱹᱰᱤ ᱫᱷᱚᱱᱭᱚᱵᱟᱫ᱾ ᱢᱚᱦᱟᱛᱢᱟ ᱴᱩᱰᱩ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ, ᱟᱹᱰᱤ ᱜᱚᱱᱚᱝᱟᱱ ᱠᱟᱛᱷᱟ ᱠᱤᱱ ᱢᱮᱱ ᱠᱮᱜᱼᱟ᱾ ᱚᱱᱟ ᱤᱫᱤ ᱠᱟᱛᱮ ᱱᱚᱣᱟ ᱠᱩᱨᱩᱢᱩᱴᱩ ᱯᱟᱦᱴᱟ ᱠᱷᱚᱱ ᱟᱨ ᱫᱚᱦᱲᱟ ᱞᱤᱧ ᱥᱟᱨᱦᱟᱣ ᱠᱤᱱᱟ᱾ ᱛᱚ ᱱᱤᱛᱚᱜ ᱛᱟᱞᱟᱨᱮ ᱟᱵᱚ ᱡᱟᱦᱟᱸ ᱯᱷᱩᱴᱵᱚᱞ ᱮᱱᱮᱡ ᱦᱩᱭᱱᱟ, ᱡᱟᱦᱟᱸ ᱠᱚ ᱛᱩᱞᱟᱹ ᱢᱟᱢᱞᱟ ᱠᱮᱜᱼᱟ, ᱯᱨᱚᱵᱷᱟᱥ ᱵᱷᱟᱭ, ᱥᱟᱱᱩ ᱴᱩᱰᱩ, ᱥᱩᱵᱷᱚᱫᱨᱟ ᱦᱟᱸᱥᱫᱟ, ᱱᱩᱠᱩ ᱯᱮ ᱦᱚᱲ ᱜᱮ ᱯᱷᱟᱣᱩᱱᱰᱟᱨ ᱯᱨᱮᱥᱤᱰᱮᱱᱴ ᱛᱟᱹᱠᱤᱱ ᱞᱤᱧ ᱱᱮᱦᱚᱨ ᱠᱤᱱᱟ, ᱯᱷᱩᱞ ᱛᱚᱲᱟ ᱮᱢ ᱠᱟᱛᱮ ᱠᱟᱹᱴᱤᱡ ᱩᱱᱠᱤᱱ ᱞᱮ ᱥᱟᱜᱚᱛ ᱠᱤᱱ ᱢᱟ᱾ ᱟᱵᱚ ᱥᱟᱱᱩ ᱴᱩᱰᱩ ᱯᱷᱳᱴᱳ ᱠᱟᱛᱮ ᱛᱩᱞᱟᱹ ᱢᱟᱢᱞᱟ ᱠᱮᱜᱼᱟ ᱠᱚ, ᱚᱱᱟ ᱤᱫᱤ ᱠᱟᱛᱮ ᱟᱹᱰᱤ ᱟᱹᱰᱤ ᱥᱟᱨᱦᱟᱣ᱾ ବର୍ତ୍ତମାନ ପ୍ରଭାସ ଭାଇଙ୍କୁ ଦିଅନ୍ତୁ, ଆମର ଫାଉଣ୍ଡର ପ୍ରେସିଡେଣ୍ଟ ସାନୁ ଟୁଡୁଙ୍କୁ ଦେଉଛନ୍ତି, ପ୍ରଭାସ ଭାଇଙ୍କୁ ଦେଉଛନ୍ତି। ବହୁତ ବହୁତ ଧନ୍ୟବାଦ। ବର୍ତ୍ତମାନ ସୁଭଦ୍ରା ହାଁସଦା ଯିଏ କମେଣ୍ଟର ଆମର ଧାରାବିବରଣୀ ଇଏ କରିଥିଲେ, ତାଙ୍କୁ ଦିଆଯାଉଛି। ବର୍ତ୍ତମାନ ସାନୁ ଟୁଡୁକୁ ଦେବା ପାଇଁ ଆମର ଫାଉଣ୍ଡର ପ୍ରେସିଡେଣ୍ଟ ଦେଲେ। ବହୁତ ବହୁତ ଧନ୍ୟବାଦ। ᱦᱚᱸ, ᱞᱮᱠᱤᱱ ᱥᱮᱠᱨᱮᱴᱟᱨᱤ ᱱᱚᱝᱠᱟ ᱛᱮᱠᱤᱱ ᱢᱮᱱ ᱠᱮᱜᱼᱟ, ᱚᱱᱛᱮ ᱞᱟᱹᱜᱤᱫ ᱛᱮ ᱠᱚᱯ ᱢᱮᱱᱟᱜᱼᱟ, ᱚᱱᱟ ᱠᱚᱯ ᱦᱚᱸ ᱪᱟᱞ ᱟᱹᱠᱤᱱ ᱢᱮᱱ ᱯᱷᱟᱣᱩᱱᱰᱟᱨ ᱯᱨᱮᱥᱤᱰᱮᱱᱴ ᱟᱨ ᱥᱮᱠᱨᱮᱴᱟᱨᱤ ᱯᱨᱚᱯᱷᱮᱥᱚᱨ ᱢᱩᱨᱢᱩ ᱜᱚᱢᱠᱮ ᱛᱟᱹᱠᱤᱱ ᱡᱟᱣ ᱡᱮᱵᱤᱥᱤ ᱱᱮᱣᱛᱟ ᱵᱚᱨ ᱨᱮ ᱨᱚᱠᱠᱷᱟ ᱠᱟᱛᱮ ᱠᱤᱱ ᱥᱮᱴᱮᱨ᱾ ᱱᱤᱛᱚᱜ ᱥᱤᱵ ᱯᱨᱚᱥᱟᱫᱽ ᱢᱩᱨᱢᱩ ᱜᱚᱢᱠᱮ ᱛᱟᱹᱠᱤᱱ ᱱᱮᱦᱚᱨ ᱠᱤᱱᱟ, ᱩᱱᱠᱤᱱ ᱦᱚᱸ ᱟᱹᱠᱤᱱᱟᱜ ᱱᱚᱰᱮ ᱡᱟᱦᱟᱸ ᱠᱤᱱ ᱧᱮᱞ ᱠᱮᱜᱼᱟ, ᱟᱹᱠᱤᱱᱟᱜ ᱚᱱᱩᱵᱷᱚᱵ ᱠᱤᱱ ᱞᱟᱹᱭᱟ᱾ ᱥᱤᱵ ᱯᱨᱚᱥᱟᱫᱽ ᱢᱩᱨᱢᱩ᱾ ଧନ୍ୟବାଦ। ଅନ୍ୟକୁ ଇନଭିଟେସନ ଯାଇନଥିଲେ, ପ୍ରଥମ ଥର। ᱡᱤᱞᱟ ᱯᱚᱨᱤᱥᱚᱫ ᱛᱤᱨᱤᱝ ᱵᱞᱚᱠ ᱠᱷᱚᱱ ᱠᱤᱱ ᱥᱮᱴᱮᱨ ᱟᱠᱟᱱᱟ ᱯᱚᱨᱮᱥ ᱵᱟᱹᱵᱩ ᱛᱟᱹᱠᱤᱱ᱾ ᱟᱵᱚ ᱛᱟᱞᱟᱨᱮ ᱢᱮᱱᱟᱜ ᱠᱤᱱᱟ, ᱱᱚᱣᱟ ᱢᱟᱲᱟᱝ ᱪᱟᱹᱠᱨᱤ ᱨᱮᱠᱤᱱ ᱛᱟᱦᱮᱸ ᱠᱟᱱᱟ ᱢᱚᱦᱟᱛᱢᱟ ᱴᱩᱰᱩ ᱜᱚᱢᱠᱮ ᱛᱟᱹᱠᱤᱱ ᱦᱚᱸ᱾ ᱥᱟᱶᱛᱮ ᱟᱵᱚ ᱛᱮᱦᱮᱧᱟᱜ ᱱᱚᱣᱟ ᱯᱚᱧᱪᱟᱭᱮᱛ ᱵᱷᱤᱛᱨᱤ ᱨᱮ ᱡᱟᱦᱟᱸ ᱠᱷᱮᱞᱳᱰ ᱦᱮᱯᱨᱟᱣ ᱦᱩᱭᱩᱜ ᱠᱟᱱᱟ᱾ ᱦᱚᱸ ᱜᱟᱛᱮ ᱠᱚ, ᱟᱨ ᱛᱮᱦᱮᱧᱟᱜ ᱡᱟᱦᱟᱸ ᱛᱟᱦᱮᱸ ᱫᱷᱟᱢᱟᱠᱟ ᱮᱱᱮᱡ, ᱚᱱᱟ ᱨᱮᱭᱟᱜ ᱫᱚ ᱡᱚᱛᱚᱣᱟᱜ ᱦᱩᱭ ᱠᱚᱢᱯᱞᱤᱴ ᱮᱱᱟ ᱛᱟᱵᱚᱱ, ᱡᱚᱛᱚᱣᱟᱜ ᱪᱟᱵᱟᱭᱮᱱᱟ, ᱯᱨᱟᱭᱤᱡᱽ ᱠᱚ ᱪᱟᱵᱟᱭᱮᱱᱟ, ᱟᱨ ᱱᱤᱛᱚᱜ ᱦᱟᱸᱜ ᱟᱠᱷᱲᱟ ᱵᱷᱟᱸᱜᱩᱲᱚᱜ ᱠᱟᱱᱟ᱾ ᱟᱨ ᱜᱟᱯᱟ ᱦᱟᱸᱜ ᱢᱮᱪ ᱛᱟᱺᱜᱤ ᱨᱮ ᱛᱟᱦᱮᱸ ᱠᱚᱜ ᱢᱟ, ᱡᱟᱦᱟᱸ ᱫᱚ ᱦᱟᱸᱜ 40 ᱯᱞᱟᱥ ᱜᱟᱯᱟ ᱢᱮᱱᱟᱜᱼᱟ, ᱡᱟᱦᱟᱸ ᱫᱚ 14 ᱛᱟᱹᱨᱤᱠᱷ᱾ ᱛᱚ ᱴᱷᱤᱠ ᱜᱮᱭᱟ, ᱛᱮᱦᱮᱧ ᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱛᱚ ᱥᱟᱱᱟᱢ ᱠᱚ ᱤᱧ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ, JBC committee ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱤᱧ ᱯᱟᱦᱴᱟ ᱥᱮᱫ ᱠᱷᱚᱱ, ᱚᱱᱟ ᱥᱟᱶᱛᱮ ᱨᱟᱡᱟᱱᱫᱨᱚ ᱵᱞᱚᱠ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱥᱟᱶᱛᱮ ᱵᱮᱞ ᱟᱭᱠᱚᱱ ᱠᱚ ᱡᱚᱲᱟᱣ ᱛᱟᱦᱮᱸ ᱠᱚᱜ ᱛᱟᱵᱚᱱ, ᱦᱮᱸ ᱪᱮ? ᱧᱟᱯᱟᱢ ᱟᱵᱚ ᱫᱚᱥᱟᱨᱟᱜ ᱵᱞᱚᱜ ᱨᱮ᱾ ᱢᱟ ᱛᱚᱵᱮ ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱡᱚᱦᱟᱨ, ᱵᱟᱭ ᱵᱟᱭ, ᱜᱩᱰ ᱱᱟᱭᱤᱴ᱾ ᱡᱚᱦᱟᱨ ᱜᱮ᱾ ᱪᱮᱫ ᱞᱮᱠᱟ, ᱱᱟᱯᱟᱭ ᱜᱮᱛᱚ? ᱱᱚᱜᱼᱚ ᱱᱚᱝᱠᱟ ᱛᱟᱵᱚ ᱟᱹᱰᱤ ᱠᱷᱟᱥ ᱠᱷᱟᱥ ᱥᱟᱹᱲᱤ ᱱᱤᱭᱟᱹ ᱫᱷᱟᱣ ᱠᱤᱱ ᱥᱮᱴᱮᱨ ᱟᱠᱟᱫᱼᱟ, ᱱᱚᱣᱟ 2025 ᱰᱤᱥᱮᱢᱵᱚᱨ ᱞᱟᱥᱴ ᱨᱮ᱾ ᱟᱨ ᱮᱱᱟᱝ ᱢᱟ ᱱᱟᱦᱟᱜ ᱵᱟᱹᱧ ᱫᱮᱠᱷᱟᱣ ᱫᱟᱲᱮᱭᱟᱜ ᱯᱮ, ᱫᱤᱱ ᱵᱮᱲᱟ ᱛᱟᱵᱚ ᱱᱚᱜᱼᱚ ᱱᱚᱝᱠᱟ ᱢᱮᱱᱟᱜᱼᱟ, ᱱᱟᱯᱟᱭ ᱱᱟᱯᱟᱭ ᱜᱮ᱾ ᱟᱨ ᱡᱟᱦᱟᱸᱭ ᱠᱚ ᱱᱟᱦᱟᱜ ᱫᱚᱨᱠᱟᱨ ᱠᱷᱟᱱ ᱜᱟᱯᱟ ᱥᱮᱴᱮᱨᱚᱜ ᱢᱟ ᱛᱟᱵᱚ᱾ ᱟᱨ ᱪᱮᱫ ᱠᱚᱢ ᱞᱟᱹᱭ ᱧᱚᱜᱟ ᱫᱤᱫᱤ, ᱪᱮᱫ ᱞᱮᱠᱟ ᱨᱟᱹᱥᱠᱟᱹ ᱵᱩᱡᱷᱟᱹᱣ ᱮᱱᱟ ᱱᱤᱭᱟᱹ ᱫᱷᱟᱣ? ᱨᱟᱹᱥᱠᱟᱹ ᱟᱹᱰᱤ ᱨᱚᱠᱚᱢ᱾ ᱯᱩᱨᱟᱹ ᱱᱟᱯᱟᱭ ᱜᱮᱛᱚ, ᱨᱟᱹᱥᱠᱟᱹ ᱜᱮ, ᱦᱮᱸ? ᱦᱮᱸ᱾ ᱟᱯᱮ ᱢᱟ ᱥᱟᱢᱱᱟ ᱟᱠᱟᱫ ᱯᱮ, ᱚᱱᱛᱮ ᱜᱮ ᱧᱮᱞ ᱟᱠᱟᱫ ᱠᱚᱜᱮᱭᱟ ᱯᱮ ᱛᱚ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱦᱚᱸ ᱜᱟᱛᱮ ᱠᱚ, ᱱᱚᱜᱼᱚ ᱱᱚᱝᱠᱟ ᱱᱟᱦᱟᱜ ᱰᱨᱮᱥ ᱠᱚ ᱛᱟᱵᱚ, ᱥᱟᱱᱛᱟᱲ ᱠᱟᱞᱪᱟᱨᱟᱞ ᱟᱨ ᱴᱨᱟᱰᱤᱥᱚᱱᱟᱞ ᱰᱨᱮᱥ ᱠᱚ ᱟᱹᱰᱤ ᱠᱷᱟᱥ ᱠᱷᱟᱥᱟᱜ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱜᱚᱱᱚᱝ ᱠᱚᱫᱚ ᱚᱠᱟ ᱞᱮᱠᱟ ᱪᱚ, ᱟᱨ ᱡᱟᱦᱟᱸᱭ ᱠᱚ ᱠᱤᱨᱤᱧ ᱨᱮᱭᱟᱜ ᱢᱮᱱᱟᱜ ᱠᱷᱟᱱ ᱫᱚ ᱥᱮᱴᱮᱨᱚᱜ ᱢᱟ ᱜᱟᱯᱟ᱾ ᱟᱹᱰᱤ ᱟᱹᱰᱤ ᱥᱟᱨᱦᱟᱣ᱾ ᱟᱨ ᱱᱚᱛᱮ ᱫᱚ ᱱᱟᱦᱟᱜ ᱛᱟᱵᱚ ᱱᱚᱣᱟ ᱪᱚᱥᱢᱟ ᱫᱚᱠᱟᱱ ᱠᱚ ᱢᱮᱱᱟᱜᱼᱟ, ᱟᱹᱰᱤ ᱟᱭᱢᱟ ᱫᱚᱠᱟᱱ ᱜᱮ ᱱᱟᱦᱟᱜ ᱢᱮᱱᱟᱜᱼᱟ, ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱹᱰᱤ ᱰᱷᱮᱨ ᱫᱚᱠᱟᱱ ᱜᱮ ᱛᱟᱵᱚ ᱱᱤᱭᱟᱹ ᱫᱷᱟᱣ ᱦᱚᱸ ᱦᱮᱡ ᱟᱠᱟᱱᱟ᱾ ᱟᱨ ᱱᱚᱛᱮ ᱨᱮ ᱨᱟᱡᱩ ᱨᱟᱡᱽ ᱫᱟᱫᱟ ᱛᱟᱹᱠᱤᱱᱟᱜ ᱫᱚᱠᱟᱱ ᱦᱟᱸᱜ ᱛᱟᱵᱚ ᱢᱮᱱᱟᱜᱼᱟ, ᱡᱟᱦᱟᱸ ᱪᱮ ᱱᱟᱦᱟᱜ ᱟᱞᱵᱚᱢ ᱫᱩᱱᱤᱭᱟᱹ ᱨᱮᱯᱮ ᱧᱮᱞ ᱵᱟᱲᱟ ᱟᱠᱟᱫ ᱠᱤᱱᱟ᱾ ᱥᱚᱱᱤ ᱫᱤ, ᱞᱟᱠᱷᱟᱱ ᱫᱟ, ᱚᱱᱟ ᱥᱟᱶ ᱥᱟᱶᱛᱮ ᱟᱹᱰᱤ ᱟᱭᱢᱟ ᱥᱮᱯᱷᱟᱞᱤ ᱫᱤ ᱠᱚ ᱢᱮᱱᱟᱜ ᱠᱚᱣᱟ᱾ ᱚᱱᱟ ᱥᱟᱶᱛᱮ ᱱᱚᱰᱮ ᱥᱚᱱᱤ ᱢᱩᱨᱢᱩ, ᱟᱹᱰᱤ ᱜᱟᱱ ᱟᱭᱢᱟ ᱢᱮᱱᱟᱜ ᱠᱚᱣᱟ ᱛᱟᱵᱚ, ᱧᱩᱛᱩᱢ ᱦᱟᱸᱜ ᱱᱤᱛᱚᱜ ᱵᱟᱭ ᱩᱭᱦᱟᱹᱨᱚᱜ ᱠᱟᱱᱟ᱾ ᱟᱨ ᱱᱚᱰᱮ ᱦᱟᱸᱜ ᱰᱨᱮᱥ ᱠᱚ ᱱᱚᱜᱼᱚ ᱱᱚᱝᱠᱟ ᱠᱤᱱ ᱟᱹᱜᱩ ᱟᱠᱟᱫᱼᱟ, ᱟᱹᱰᱤ ᱱᱟᱯᱟᱭ ᱱᱟᱯᱟᱭᱟᱜ ᱜᱮ ᱟᱵᱚ ᱥᱟᱱᱛᱟᱞ ᱴᱨᱟᱰᱤᱥᱚᱱᱟᱞ ᱰᱨᱮᱥ ᱠᱚ ᱱᱚᱜᱼᱚ ᱱᱚᱝᱠᱟ ᱦᱟᱸᱜ ᱢᱮᱱᱟᱜᱼᱟ, ᱟᱹᱰᱤ ᱠᱷᱟᱥ ᱠᱷᱟᱥ ᱜᱮ ᱦᱩᱭ ᱟᱠᱟᱱᱟ ᱱᱚᱜᱼᱚ ᱱᱚᱝᱠᱟ᱾ ᱟᱨ ᱱᱚᱛᱮ ᱨᱮ ᱦᱟᱸᱜ ᱫᱟᱫᱟ ᱢᱮᱱᱟᱭᱟ, ᱨᱟᱡᱩ ᱨᱟᱡᱽ ᱫᱟᱫᱟ᱾ ᱫᱟᱫᱟ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱪᱮᱫ ᱞᱮᱠᱟ, ᱱᱟᱯᱟᱭ ᱜᱮᱛᱚ? ᱟᱨ ᱱᱚᱝᱠᱟ ᱟᱹᱰᱤ ᱱᱟᱯᱟᱭ ᱜᱮ ᱦᱟᱸᱜ ᱠᱤᱱ ᱟᱹᱜᱩ ᱟᱠᱟᱫᱼᱟ᱾ ᱱᱤᱭᱟᱹ ᱫᱷᱟᱣ ᱫᱚ ᱦᱟᱸᱜ ᱵᱟᱨᱭᱟ ᱫᱚᱠᱟᱱ ᱛᱟᱹᱠᱤᱱ, ᱥᱚᱱᱤ ᱫᱤᱭᱟᱜ ᱫᱚᱠᱟᱱ ᱦᱟᱱᱛᱮ ᱨᱮ, ᱟᱨᱦᱚᱸ ᱱᱚᱛᱮ ᱨᱮ ᱨᱟᱡᱩ ᱨᱟᱡᱽ ᱫᱟᱫᱟ ᱦᱟᱸᱜ᱾ ᱟᱨ ᱫᱟᱫᱟ, ᱪᱮᱫ ᱞᱮᱠᱟ, ᱟᱯᱮ ᱢᱟ ᱥᱟᱢᱱᱟ ᱨᱮ ᱱᱟᱯᱟᱭ ᱜᱮᱯᱮ ᱧᱮᱞ ᱟᱠᱟᱫ ᱠᱚᱣᱟ ᱵᱚᱞ ᱮᱱᱮᱡ ᱦᱚᱸ, ᱦᱮᱸ? ᱦᱳᱭ, ᱵᱚᱞ ᱮᱱᱮᱡ ᱫᱚ ᱧᱮᱞ ᱠᱚ ᱦᱚᱲ ᱵᱷᱤᱲ ᱛᱮᱠᱚ ᱟᱪᱪᱷᱟ, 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 ᱟᱪᱪᱷᱟ᱾ ᱟᱨ ᱦᱚᱸ ᱜᱟᱛᱮ ᱠᱚ, ᱱᱚᱜᱼᱚ ᱱᱚᱝᱠᱟ ᱦᱟᱸᱜ ᱡᱟᱦᱟᱸᱭ ᱠᱚ ᱦᱟᱸᱜ ᱡᱩᱫᱤ ᱛᱮᱦᱮᱧ ᱦᱟᱸᱜ ᱵᱟᱵᱚ ᱥᱚᱯᱤᱝ ᱟᱠᱟᱫᱼᱟ, ᱜᱟᱯᱟ ᱦᱚᱸ ᱢᱮᱱᱟᱜ ᱜᱮᱭᱟ ᱢᱮᱪ ᱫᱚ, ᱛᱚ ᱜᱟᱯᱟ ᱥᱮᱴᱮᱨᱚᱜ ᱢᱟ᱾ ᱱᱚᱰᱮ ᱦᱟᱸᱜ ᱫᱚᱠᱟᱱ ᱛᱟᱹᱠᱤᱱ ᱢᱮᱱᱟᱜᱼᱟ, ᱡᱟᱦᱟᱸ ᱪᱮ ᱪᱟᱸᱫᱚᱨᱠᱟ ᱯᱟᱥᱴᱟ ᱨᱮ᱾ ᱟᱨ ᱱᱚᱜᱼᱚ ᱱᱚᱝᱠᱟ ᱦᱟᱸᱜ ᱟᱹᱰᱤ ᱱᱟᱯᱟᱭ ᱱᱟᱯᱟᱭᱟᱜ ᱜᱮ ᱦᱟᱸᱜ ᱟᱵᱚ ᱥᱟᱱᱛᱟᱞ ᱴᱨᱟᱰᱤᱥᱚᱱᱟᱞ ᱰᱨᱮᱥ ᱠᱚᱠᱤᱱ ᱟᱹᱜᱩ ᱟᱠᱟᱫᱼᱟ, ᱚᱱᱟ ᱥᱟᱶ ᱥᱟᱶᱛᱮ ᱠᱳᱴ ᱠᱚ ᱟᱨ ᱚᱱᱟ ᱥᱟᱶᱛᱮ ᱫᱷᱩᱛᱤ ᱠᱚ ᱱᱟᱦᱟᱜ, ᱜᱟᱢᱪᱷᱟ ᱠᱚ, ᱟᱨ ᱱᱚᱛᱮ ᱢᱮᱱᱟᱜᱼᱟ ᱵᱞᱟᱣᱩᱡᱽ ᱠᱚ ᱢᱮᱱᱟᱜᱼᱟ ᱛᱟᱵᱚ, ᱟᱨ ᱱᱚᱛᱮ ᱡᱟᱹᱨᱥᱤ ᱞᱮᱠᱟᱛᱮ ᱢᱮᱱᱟᱜᱼᱟ ᱟᱹᱰᱤ ᱱᱟᱯᱟᱭ ᱱᱟᱯᱟᱭᱟᱜ ᱜᱮ᱾ ᱛᱚ ᱟᱹᱰᱤ ᱠᱷᱟᱥ ᱦᱩᱭ ᱟᱠᱟᱱᱟ ᱡᱟᱦᱳ᱾ ᱟᱨ ᱱᱚᱰᱮ ᱫᱚ ᱛᱟᱵᱚ ᱥᱯᱳᱨᱴᱥ ᱫᱚᱠᱟᱱ ᱠᱟᱱᱟ ᱱᱚᱰᱮ ᱫᱚ᱾ ᱱᱚᱝᱠᱟ ᱛᱟᱵᱚᱱ ᱱᱟᱯᱟᱭ ᱱᱟᱯᱟᱭ ᱡᱟᱹᱨᱥᱤ ᱠᱚ ᱢᱮᱱᱟᱜᱼᱟ, ᱥᱯᱳᱨᱴᱥ ᱫᱚᱠᱟᱱ ᱡᱟᱦᱳ᱾ ᱟᱨ ᱡᱮᱠᱮᱴ ᱠᱚ, ᱡᱟᱦᱟᱸᱭ ᱨᱟᱵᱟᱝ ᱡᱚᱠᱷᱚᱱ ᱡᱮᱠᱮᱴ ᱠᱚ ᱟᱨ ᱵᱟᱝ ᱴᱨᱟᱠ ᱥᱩᱴ ᱠᱚ, ᱡᱟᱹᱨᱥᱤ ᱠᱚ ᱛᱟᱵᱚ ᱟᱹᱰᱤ ᱠᱷᱟᱥ ᱠᱷᱟᱥᱟᱜ ᱦᱮᱡ ᱟᱠᱟᱱᱟ᱾ ᱟᱨ ᱠᱚᱲᱟ ᱠᱚ ᱡᱟᱦᱳ ᱱᱚᱰᱮ ᱠᱚ ᱥᱮᱴᱮᱨ ᱟᱠᱟᱱᱟ ᱱᱤᱭᱟᱹ ᱫᱷᱟᱣ᱾ ᱟᱨ ᱡᱟᱦᱟᱸᱭ ᱠᱚ ᱫᱚᱨᱠᱟᱨ ᱠᱷᱟᱱ ᱦᱟᱸᱜ ᱜᱟᱯᱟ ᱫᱮᱠᱷᱟ ᱫᱚᱨᱥᱚᱱ ᱮᱢ ᱢᱟ ᱱᱚᱣᱟ ᱜᱚᱰᱟ ᱨᱮ᱾ ᱟᱨ ᱜᱚᱰᱟ ᱨᱮ ᱪᱟᱸᱫᱚᱨᱠᱟ ᱯᱟᱥᱴᱟ ᱨᱮ ᱱᱟᱦᱟᱜ ᱱᱚᱣᱟ ᱫᱚ ᱛᱟᱵᱚ ᱢᱮᱱᱟᱜᱼᱟ᱾ ᱟᱨ ᱫᱟᱫᱟ, ᱚᱠᱟ ᱠᱷᱚᱱ ᱯᱮ ᱥᱮᱴᱮᱨ ᱟᱠᱟᱫ ᱛᱟᱵᱚ? ᱤᱛᱠᱩᱲ, ᱤᱛᱠᱩᱲ᱾ ᱤᱛᱠᱩᱲ ᱠᱷᱚᱱᱟᱜ ᱟᱹᱰᱤ ᱟᱹᱰᱤ ᱥᱟᱨᱦᱟᱣ᱾ ᱫᱚᱠᱟᱱ ᱢᱮᱱᱟᱜᱼᱟ᱾ ᱟᱪᱪᱷᱟ, ᱟᱪᱪᱷᱟ᱾ ᱟᱨ ᱜᱟᱯᱟ ᱫᱚᱯᱮ ᱛᱟᱦᱮᱱᱟ ᱪᱮ ᱵᱟᱝ? ᱛᱟᱦᱮᱱᱟᱞᱮ, ᱜᱟᱯᱟ ᱞᱟᱥᱴ᱾ ᱟᱪᱪᱷᱟ, ᱜᱟᱯᱟ ᱞᱟᱥᱴ ᱠᱟᱱᱟ ᱛᱟᱵᱚ, ᱴᱷᱤᱠ ᱜᱮᱭᱟ᱾ ᱟᱨ ᱡᱟᱦᱟᱸᱭ ᱠᱚ ᱱᱟᱦᱟᱜ ᱵᱟᱵᱚ ᱦᱟᱛᱟᱣ ᱟᱠᱟᱫ, ᱵᱟᱠᱷᱟᱱ ᱢᱚᱱᱮ ᱞᱟᱜᱟᱣ, ᱤᱱᱟᱹ ᱠᱷᱟᱱ ᱫᱚ ᱱᱚᱰᱮ ᱥᱮᱴᱮᱨᱚᱜ ᱢᱟ, ᱜᱚᱰᱟ ᱨᱮ ᱪᱟᱸᱫᱚᱨᱠᱟ ᱯᱟᱥᱴᱟ᱾ ᱟᱹᱰᱤ ᱟᱹᱰᱤ ᱥᱟᱨᱦᱟᱣ᱾ ᱟᱨ ᱱᱚᱣᱟ ᱠᱚᱨᱮ ᱦᱚᱸ ᱛᱟᱵᱚ ᱰᱨᱮᱥ ᱫᱚᱠᱟᱱ ᱢᱮᱱᱟᱜ ᱜᱮᱭᱟ, ᱟᱹᱰᱤ ᱟᱭᱢᱟ ᱠᱚ ᱟᱹᱜᱩ ᱥᱮᱴᱮᱨ ᱟᱠᱟᱫᱼᱟ᱾ ᱟᱨ ᱱᱚᱛᱮ ᱦᱚᱸ ᱢᱮᱱᱟᱜ ᱜᱮᱭᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱨᱩᱢᱟᱞ ᱠᱚ, ᱦᱮᱱᱰ ᱵᱮᱜᱽ ᱠᱚ, ᱟᱨ ᱚᱱᱟ ᱥᱟᱶ ᱥᱟᱶᱛᱮ ᱟᱹᱰᱤ ᱠᱷᱟᱥ ᱠᱷᱟᱥᱟᱜ ᱡᱟᱦᱳ ᱱᱚᱰᱮ ᱦᱚᱸᱠᱚ ᱟᱹᱜᱩ ᱥᱮᱴᱮᱨ ᱟᱠᱟᱫᱼᱟ ᱱᱚᱝᱠᱟ᱾ ᱟᱨ ᱱᱚᱛᱮ ᱦᱚᱸ ᱞᱟᱹᱰᱩ ᱫᱚᱠᱟᱱ ᱠᱚ ᱛᱟᱵᱚ ᱢᱮᱱᱟᱜᱼᱟ, ᱟᱹᱰᱤ ᱟᱭᱢᱟ ᱫᱚᱠᱟᱱ ᱢᱮᱱᱟᱜᱼᱟ᱾ ᱟᱨ ᱱᱚᱛᱮ ᱦᱚᱸ ᱯᱚᱠᱚᱲᱟ ᱠᱚ ᱪᱮᱫ ᱠᱚᱪᱚ ᱡᱟᱦᱳ ᱟᱹᱰᱤ ᱜᱟᱱ ᱠᱚ ᱪᱷᱟᱠᱟᱣᱮᱫᱼᱟ᱾ ᱥᱟᱯᱲᱟᱣ ᱤᱫᱤ ᱜᱚᱫᱮᱜᱼᱟ ᱛᱟᱵᱚ᱾